ᱟᱢᱟᱜ ᱨᱳᱢᱟᱱᱮᱢ ᱵᱮᱱᱟᱣ ᱠᱟᱫᱟ ᱟᱢ ᱥᱮ ᱟᱢ ᱦᱟᱲᱟᱢ ᱵᱟ ᱫᱟᱫᱟ ᱦᱟᱲᱟᱢ ᱛᱟᱠᱚ? ᱟᱢ ᱫᱚᱢ ᱵᱮᱱᱟᱣ ᱠᱟᱫᱟ ᱚᱞ ᱪᱤᱠᱤ ᱥᱮ ᱟᱢ ᱦᱟᱲᱟᱢ ᱵᱟᱭ ᱵᱮᱱᱟᱣ ᱠᱟᱫᱟ, ᱵᱚᱠᱟ ᱪᱮᱫᱟ? ᱨᱚᱜᱷᱩᱱᱟᱛᱷ ᱢᱩᱨᱢᱩᱭ ᱵᱮᱱᱟᱣ ᱠᱟᱫᱟ᱾ ᱨᱚᱜᱷᱩᱱᱟᱛᱷ ᱢᱩᱨᱢᱩ ᱫᱚ ᱚᱠᱚᱭ ᱠᱟᱱᱟᱭ? ᱚ, ᱚ ᱨᱮ ᱜᱚ ᱦᱩᱭᱱᱟ, ᱦᱮᱸ ᱥᱮ? ᱦᱮᱸ, ᱟᱨ ᱪᱮᱫ ᱞᱮᱠᱟ? ᱚ, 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 ᱚᱱᱠᱟ ᱚᱞ ᱠᱟᱱᱟ᱾ ᱟᱫᱚ ᱢᱩᱪᱟᱹᱫ, ᱚᱱᱟ ᱮᱦᱚᱵ ᱨᱮ ᱚᱠᱟ ᱚᱞ ᱟᱠᱟᱱᱟ, ᱚ, ᱟᱨ ᱛᱟᱞᱟᱨᱮ ᱚ ᱦᱮᱱᱟᱜᱼᱟ, ᱟᱨᱦᱚᱸ ᱢᱩᱪᱟᱹᱫ ᱨᱮ ᱚ ᱚᱞ ᱠᱟᱱᱟ᱾ ᱟᱫᱚ ᱚᱱᱟ ᱟᱯᱮ ᱯᱮ ᱯᱟᱲᱦᱟᱣ ᱮᱫᱟ, ᱚᱱᱟ ᱫᱚ ᱜᱚᱜ ᱯᱮ ᱯᱟᱲᱦᱟᱣ ᱮᱫᱟ, ᱴᱷᱤᱠ? ᱢᱟ, ᱟᱫᱚ ᱜᱚᱜ ᱜᱮᱛᱚ ᱦᱩᱭᱩᱜᱼᱟ, ᱦᱩᱭ ᱢᱟ᱾ ᱦᱮᱸ, ᱟᱫᱚ ᱚᱱᱟ ᱪᱤᱠᱟᱛᱮ ᱜᱚᱜ ᱫᱚ ᱦᱩᱭᱱᱟ? ᱚᱱᱟ ᱡᱩᱫᱤ ᱞᱟᱦᱟ, ᱚᱱᱟ ᱢᱩᱪᱟᱹᱫ ᱨᱮ ᱚᱠᱟ ᱚ, ᱜᱚᱜ, ᱚ ᱚᱞ ᱠᱟᱱᱟ ᱟᱨ ᱮᱦᱚᱵ ᱮᱱᱟ, ᱚᱱᱟ ᱡᱩᱫᱤ ᱞᱮᱯᱷᱴ ᱱᱟᱠᱷᱟ ᱟᱹᱜᱩ ᱞᱮᱠᱷᱟᱱ ᱟᱨ ᱞᱮᱯᱷᱴ ᱱᱟᱠᱷᱟ ᱨᱮᱱᱟᱜ ᱨᱟᱭᱤᱴ ᱱᱟᱠᱷᱟ ᱟᱹᱜᱩ ᱞᱮᱠᱷᱟᱱ, ᱚᱱᱟ ᱦᱚᱸ ᱥᱮᱢ ᱜᱮ ᱯᱟᱲᱦᱟᱜᱼᱟ᱾ ᱪᱤᱠᱟᱛᱮ ᱥᱮᱢ ᱫᱚ ᱯᱟᱲᱦᱟᱜᱼᱟ? ᱟᱫᱚ ᱥᱮᱢ ᱫᱚ ᱩᱠᱩᱨ ᱯᱟᱲᱦᱟᱜ ᱠᱟᱱᱟ? ᱚ, ᱚ ᱨᱮ ᱜᱚ ᱛᱤᱸᱜᱩᱭᱮᱱᱟ᱾ ᱟᱸᱡᱚᱢ ᱢᱮ᱾ ᱚᱠᱟ ᱢᱩᱪᱟᱹᱫ ᱨᱮ ᱚᱱᱟ ᱯᱮᱭᱟ ᱥᱚᱵᱫᱚ ᱦᱮᱱᱟᱜᱼᱟ, ᱯᱮᱭᱟ ᱣᱟᱨᱱᱢᱟᱞᱟ ᱦᱮᱱᱟᱜᱼᱟ, ᱴᱷᱤᱠ? ᱦᱮᱸ᱾ ᱚᱱᱟ ᱯᱮᱭᱟ ᱣᱟᱨᱱᱢᱟᱞᱟ ᱨᱮ ᱚᱠᱟ ᱚ ᱚᱞ ᱠᱟᱱᱟ ᱮᱦᱚᱵ ᱨᱮ, ᱟᱨ ᱛᱟᱞᱟᱨᱮ ᱚ ᱚᱞ ᱠᱟᱱᱟ, ᱟᱨ ᱢᱩᱪᱟᱹᱫ ᱨᱮ ᱚ ᱚᱞ ᱠᱟᱱᱟ, ᱴᱷᱤᱠ ᱜᱮᱭᱟ? ᱦᱮᱸ᱾ ᱟᱫᱚ ᱢᱩᱪᱟᱹᱫ ᱨᱮᱭᱟᱜ ᱚᱠᱟ ᱨᱟᱭᱤᱴ ᱱᱟᱠᱷᱟ ᱢᱩᱪᱟᱹᱫ ᱨᱮ ᱦᱮᱱᱟᱜ, ᱚᱱᱟ ᱞᱮᱯᱷᱴ ᱱᱟᱠᱷᱟ ᱢᱩᱪᱟᱹᱫ ᱨᱮ ᱟᱹᱜᱩ ᱞᱮᱠᱷᱟᱡ ᱟᱨ ᱞᱮᱯᱷᱴ ᱱᱟᱠᱷᱟ ᱨᱮᱱᱟᱜ ᱢᱩᱪᱟᱹᱫ ᱨᱮ ᱟᱹᱜᱩ ᱞᱮᱠᱷᱟᱡ ᱟᱨᱦᱚᱸ ᱥᱮᱢ ᱡᱤᱱᱤᱥ ᱜᱮ ᱯᱟᱲᱦᱟᱜᱼᱟ᱾ ᱪᱮᱫᱟᱜ? ᱢᱟ, ᱟᱫᱚ ᱟᱪᱪᱷᱟ, ᱢᱟᱥᱮ ᱞᱟᱹᱭ ᱢᱮ ᱛᱟᱵᱚ, NAME ᱪᱮᱫ ᱦᱩᱭᱱᱟ? ᱪᱮᱫ? NAME ᱪᱮᱫ ᱦᱩᱭᱱᱟ? NA ME᱾ ME᱾ ᱦᱮᱸ, ᱪᱮᱫ ᱦᱩᱭᱱᱟ? ᱟᱫᱚ ᱟᱵᱮᱱ, ᱟᱢ ᱫᱚ ᱥᱟᱱᱛᱟᱞᱤᱢ ᱯᱟᱲᱦᱟᱣᱟ ᱥᱮ ᱤᱝᱞᱤᱥ ᱮᱢ ᱯᱟᱲᱦᱟᱣᱟ? ᱚᱱᱟ ᱞᱟᱦᱟ ᱤᱧ ᱫᱚ ᱞᱟᱹᱭᱟᱹᱧ ᱢᱮ᱾ ᱟᱢ ᱤᱝᱞᱤᱥ ᱮᱢ, ᱵᱟᱝ, ᱟᱞᱟᱝ ᱫᱚ ᱥᱟᱱᱛᱟᱞᱤ ᱨᱮᱱᱟᱜ ᱞᱟᱝ ᱜᱟᱞᱢᱟᱨᱟᱜ ᱠᱟᱱᱟ ᱥᱮ ᱤᱝᱞᱤᱥ ᱨᱮᱱᱟᱜ ᱞᱟᱝ ᱜᱟᱞᱢᱟᱨᱟᱜ ᱠᱟᱱᱟ? ᱟᱨᱮ ᱵᱟᱵᱟ, ᱤᱧ ᱥᱟᱱᱛᱟᱲᱤ ᱨᱮᱱᱟᱜ ᱜᱤᱧ ᱞᱟᱹᱭᱟᱢ ᱠᱟᱱᱟ᱾ ᱥᱟᱱᱛᱟᱲᱤ ᱨᱮᱱᱟᱜ ᱮᱢ ᱞᱟᱹᱭ ᱠᱷᱟᱱ, ᱡᱩᱫᱤ ᱚᱱᱟ ᱱᱮᱢ ᱮᱢ ᱯᱟᱲᱦᱟᱣ ᱠᱷᱟᱱ ᱫᱚ, ᱱᱮᱢ ᱮᱢ ᱯᱟᱲᱦᱟᱣ ᱠᱷᱟᱱ ᱫᱚ ᱚᱱᱟ ᱫᱚ ᱥᱟᱱᱛᱟᱲᱤ ᱛᱮᱜᱮ ᱚᱞ ᱦᱩᱭᱩᱜᱼᱟ᱾ NEM ᱦᱩᱭᱩᱜᱼᱟ, ᱱᱮᱢ᱾ ᱴᱷᱤᱠ? ᱟᱢ ᱫᱚ ᱤᱝᱞᱤᱥ ᱛᱮᱢ ᱵᱟᱱᱟᱱᱟᱹᱧᱟᱹ ᱟᱨ ᱥᱟᱱᱛᱟᱲᱤ ᱛᱮᱢ ᱯᱟᱲᱦᱟᱣ ᱦᱚᱪᱚᱧᱟ, ᱚᱱᱟ ᱵᱷᱩᱞ ᱠᱟᱛᱷᱟ ᱠᱟᱱᱟ᱾ ᱟᱫᱚ ᱵᱷᱩᱞ ᱠᱟᱛᱷᱟ, ᱟᱪᱪᱷᱟ, ᱟᱢ ᱫᱚ ᱟᱢ ᱡᱩᱫᱤ, ᱟᱸᱡᱚᱢ ᱢᱮ, ᱟᱢ ᱡᱩᱫᱤ ᱥᱟᱱᱛᱟᱞᱤᱢ ᱯᱟᱲᱦᱟᱣ ᱠᱷᱟᱱ ᱨᱳᱢᱟᱱ ᱞᱤᱯᱤ ᱛᱮ, ᱛᱚᱵᱮ ᱥᱟᱱᱛᱟᱞᱤ ᱞᱮᱠᱟ ᱯᱟᱲᱦᱟᱣ ᱦᱩᱭᱩᱜ ᱛᱟᱢᱟ᱾ ᱟᱢ ᱡᱩᱫᱤᱢ ᱢᱮᱱᱫᱟ NAME, ᱢᱟᱱᱮ ᱱᱮᱢ ᱦᱩᱭᱱᱟ, ᱟᱢ ᱫᱚ ᱤᱝᱞᱤᱥ ᱛᱮᱢ ᱞᱟᱹᱭ ᱠᱮᱫᱟ᱾ ᱟᱨ ᱤᱧ ᱡᱩᱫᱤ ᱥᱟᱱᱛᱟᱞᱤ ᱛᱤᱧ ᱯᱟᱲᱦᱟᱣ ᱢᱟ ᱱᱮᱢ, ᱛᱚ NEM ᱦᱩᱭᱩᱜᱼᱟ᱾ ᱟᱪᱪᱷᱟ, ᱟᱫᱚ ᱟᱢ ᱱᱚᱰᱮ ᱱᱟᱜ ᱚ, ᱚ, ᱚ ᱨᱮ ᱟᱢᱮᱢ ᱢᱮᱱᱟ ᱜᱚᱜ ᱵᱟᱝ ᱦᱩᱭᱩᱜᱼᱟ, ᱦᱮᱸ ᱥᱮ? ᱦᱮᱸ, ᱟᱨ ᱡᱩᱫᱤ ᱚᱱᱟ ᱜᱚᱜ ᱡᱩᱫᱤ ᱨᱳᱢᱟᱱ ᱞᱤᱯᱤ ᱛᱮᱢ ᱚᱞᱟ, ᱛᱚᱵᱮ ᱚᱱᱟ ᱫᱚ ᱦᱩᱭᱩᱜᱼᱟ ᱜᱟ, ᱚ, ᱟᱫᱷᱟ ᱠᱟ, ᱢᱟᱱᱮ ᱦᱟᱯ ᱠᱟ᱾ ᱚᱱᱟ ᱫᱚ ᱪᱮᱛᱟᱱ ᱨᱮ ᱚᱱᱟ ᱴᱩᱰᱟᱹᱜ ᱞᱟᱜᱟᱜ ᱠᱟᱱᱟ᱾ ᱚᱱᱟ ᱴᱩᱰᱟᱹᱜ ᱢᱚᱛᱞᱚᱵ ᱫᱚ ᱟᱫᱷᱟ ᱨᱚᱲᱚᱜᱚᱜ ᱚᱱᱟ ᱫᱚ᱾ ᱟᱨ ᱡᱩᱫᱤ ᱚᱱᱟ ᱴᱩᱰᱟᱹᱜ ᱢᱩᱪᱟᱹᱫ ᱨᱮᱱᱟᱜ ᱚᱪᱚᱜ ᱞᱮᱠᱷᱟᱱ, ᱚᱱᱟ ᱴᱩᱰᱟᱹᱜ ᱚᱪᱚᱜ ᱞᱮᱠᱷᱟᱱ ᱫᱚ ᱚᱱᱟ ᱫᱚ ᱯᱩᱨᱟᱹ ᱠᱟ ᱯᱟᱲᱦᱟᱜᱼᱟ᱾ ᱴᱷᱤᱠ? ᱟᱪᱪᱷᱟ, ᱟᱫᱚ ᱢᱟᱱᱮ ᱚᱱᱟ ᱚ ᱚᱠᱟ ᱯᱮ ᱯᱟᱲᱦᱟᱣ ᱫᱟ, ᱚᱱᱟ ᱨᱮ ᱡᱩᱫᱤ ᱟᱯᱮ ᱪᱮᱛᱟᱱ ᱨᱮ ᱢᱤᱫᱴᱮᱱ ᱴᱩᱰᱟᱹᱜ ᱛᱟᱦᱮᱱ ᱠᱷᱟᱱ, ᱚᱱᱟ ᱛᱮᱫᱚ ᱦᱚᱲ ᱠᱚ ᱵᱩᱡᱷᱟᱹᱣ ᱫᱟᱲᱮᱭᱟᱜᱼᱟ ᱱᱚᱣᱟ ᱫᱚ ᱟᱫᱷᱟ ᱯᱟᱲᱦᱟᱣᱜᱼᱟ᱾ ᱟᱫᱚ ᱟᱫᱷᱟ ᱫᱚ ᱚᱠᱟᱨᱮ ᱵᱟᱯ ᱫᱚ? ᱱᱚᱣᱟ ᱢᱟ ᱚ ᱠᱟᱱ ᱫᱚᱢ ᱵᱩᱡᱷᱟᱹᱣᱟ ᱪᱮ ᱵᱟᱝᱟ? ᱟᱨᱮ ᱵᱟᱵᱟ, ᱟᱯᱮ ᱜᱮ ᱛᱚ ᱵᱟᱯᱮ ᱵᱩᱡᱷᱟᱹᱣ ᱫᱟ, ᱟᱞᱮ ᱫᱚ ᱡᱚᱛᱚ ᱜᱮᱞᱮ ᱵᱩᱡᱷᱟᱹᱣᱮᱫ ᱠᱟᱱᱟ, ᱟᱯᱮ ᱜᱮ ᱵᱟᱯᱮ ᱵᱩᱡᱷᱟᱹᱣᱮᱫ ᱠᱟᱱ᱾ ᱵᱩᱡᱷᱟᱹᱣ ᱠᱮᱫᱟ ᱡᱚᱛᱚ, ᱵᱟᱝ ᱥᱮ? ᱟᱞᱮ ᱫᱚ ᱡᱚᱛᱚ ᱜᱮᱞᱮ ᱵᱩᱡᱷᱟᱹᱣ ᱫᱟ, ᱚᱱᱟ ᱛᱮᱜᱮ ᱛᱚ ᱵᱷᱩᱞ ᱫᱚᱞᱮ ᱧᱟᱢᱮᱫ ᱠᱟᱱᱟ᱾ ᱟᱞᱮ ᱵᱟᱞᱮ ᱯᱟᱲᱦᱟᱣ ᱫᱟᱲᱮᱭᱟᱜ ᱠᱷᱟᱱ ᱫᱚ ᱵᱷᱩᱞ ᱵᱟᱞᱮ ᱧᱟᱢᱟ ᱚᱞᱪᱤᱠᱤ ᱨᱮ᱾ ᱟᱫᱚ ᱟᱞᱮ ᱯᱩᱨᱟᱹ ᱞᱮ ᱯᱟᱲᱦᱟᱣ ᱫᱟᱲᱮᱭᱟᱜ ᱠᱟᱱ ᱛᱮ ᱚᱱᱟ ᱞᱮ ᱤᱭᱟᱹᱭᱮᱫ ᱠᱟᱱᱟ, ᱵᱚᱞᱮ ᱱᱚᱰᱮ ᱵᱤᱨᱳᱫᱷ ᱫᱟᱞᱮ᱾ ᱪᱮᱫᱟᱜ? ᱵᱤᱨᱳᱫᱷ ᱫᱟᱯᱮ? ᱟᱫᱚ ᱚᱠᱟ ᱴᱷᱮᱱ ᱵᱷᱩᱞ ᱮᱱ ᱛᱟᱢᱟ? ᱞᱟᱹᱭᱟᱢ ᱛᱚᱵᱮ ᱛᱚ ᱵᱷᱩᱞ ᱮᱱᱟ ᱚᱠᱟ ᱴᱷᱮᱱ? ᱪᱤᱠᱟᱹᱛᱮ ᱵᱷᱩᱞ? ᱪᱮ ᱦᱳ, ᱟᱢ ᱚᱱᱟ ᱜᱟ, ᱚ, ᱜᱟ ᱚᱞ ᱟᱠᱟᱱᱟ, ᱚᱱᱟ ᱜᱚᱜ ᱵᱚᱱ ᱯᱟᱲᱦᱟᱣ ᱫᱟ᱾ ᱜᱟ ᱚᱞ ᱟᱠᱟᱱᱟ ᱥᱮ? ᱚ ᱚᱨᱮ, ᱚ ᱚᱨᱮ, ᱜᱚ ᱦᱩᱭᱩᱜ᱾ ᱵᱟᱵᱟ, ᱤᱧ ᱫᱚ ᱟᱢ ᱵᱩᱡᱷᱟᱹᱣ ᱦᱚᱪᱚ ᱢᱮ ᱞᱟᱹᱜᱤᱫ ᱚᱱᱟ ᱠᱟᱛᱷᱟ ᱫᱚᱧ ᱨᱚᱲ ᱮᱫᱟ᱾ ᱚᱱᱟ ᱜᱟ, ᱟᱯᱮ ᱫᱚ ᱚᱜ ᱯᱮ ᱯᱟᱲᱦᱟᱣᱟ᱾ ᱚᱜ ᱮᱢ ᱯᱟᱲᱦᱟᱣ ᱠᱷᱟᱱ ᱫᱚ ᱚᱱᱟ ᱫᱚ ᱜᱩᱰᱩ ᱚᱜ ᱦᱩᱭᱱᱟ᱾ ᱟᱨᱮ, ᱵᱟᱨᱭᱟ ᱥᱚᱵᱫᱚ ᱢᱤᱞᱟᱹᱣ ᱠᱟᱛᱮ ᱟᱯᱮ ᱫᱚ ᱢᱤᱫᱴᱮᱱ ᱥᱚᱵᱫᱚ ᱯᱮ ᱯᱟᱲᱦᱟᱣ ᱮᱫᱟ᱾ ᱪᱮᱫᱟᱜ? ᱪᱤᱠᱟᱹᱛᱮ? ᱚᱜ ᱫᱚ ᱵᱟᱠᱚ ᱢᱮᱱᱟ, ᱚᱜ ᱠᱚ ᱢᱮᱱᱟ, ᱚᱜ᱾ ᱚᱠᱟᱨᱮ ᱚᱜ ᱮᱢ ᱢᱮᱱᱮᱜᱼᱟ? ᱟᱢ ᱚᱞ ᱠᱟᱛᱮ ᱤᱧᱟᱹᱜ ᱤᱭᱟᱹ ᱨᱮ ᱦᱤᱡᱩᱜ ᱢᱮ, ᱯᱷᱮᱥᱵᱩᱠ ᱨᱮ ᱦᱤᱡᱩᱜ ᱢᱮ ᱟᱨ ᱚᱱᱟ ᱚᱞ ᱠᱟᱛᱮ ᱩᱫᱩᱜ ᱟᱹᱧ ᱢᱮ ᱪᱮᱫ ᱞᱮᱠᱟᱢ ᱚᱞ ᱮᱫᱟ ᱟᱨ ᱤᱧ ᱩᱫᱩᱜ ᱢᱤᱭᱟᱹᱧ᱾ ᱫᱷᱟᱹᱴ, ᱯᱟᱜᱽᱞᱟ ᱧᱚᱜ ᱜᱮᱭᱟ ᱯᱮ ᱟᱯᱮ᱾ ᱟᱢ ᱫᱚ ᱠᱚᱝᱠᱟ ᱜᱮᱭᱟᱢ ᱦᱳ, ᱟᱢ ᱫᱚᱢ ᱠᱚᱝᱠᱟ ᱜᱮᱭᱟ᱾ ᱤᱧ ᱯᱟᱜᱽᱞᱟᱢ ᱢᱤᱛᱟᱹᱧ ᱠᱟᱱᱟ, ᱟᱢ ᱫᱚ ᱠᱚᱝᱠᱟ ᱠᱟᱱᱟᱢ, ᱢᱟᱦᱟ ᱠᱚᱝᱠᱟ ᱠᱟᱱᱟᱢ ᱟᱢ ᱫᱚ᱾ ᱟᱯᱮ ᱯᱟᱲᱦᱟᱣ ᱜᱮ ᱵᱟᱯᱮ ᱵᱟᱲᱟᱭᱟ ᱥᱮ? ᱮᱭ, ᱟᱢ ᱫᱚ ᱭᱟ ᱯᱟᱲᱦᱟᱣ ᱜᱮ ᱵᱟᱢ ᱯᱟᱲᱦᱟᱣ ᱠᱟᱱᱟ, ᱟᱢ ᱫᱚᱢ ᱯᱮᱭᱟ ᱜᱮᱭᱟ᱾ ᱟᱪᱪᱷᱟ, ᱢᱟᱥᱮ ᱞᱟᱹᱭ ᱢᱮ, ᱚ ᱨᱮ, ᱚ ᱨᱮ ᱪᱮᱫ ᱦᱩᱭᱩᱜᱼᱟ? ᱜᱚ ᱦᱩᱭᱩᱜᱼᱟ ᱪᱮ ᱵᱟᱝ ᱦᱩᱭᱩᱜᱼᱟ? ᱚ ᱨᱮ, ᱟᱨᱮ ᱵᱟᱵᱟ, ᱚ ᱜᱮᱢ ᱚᱞᱟ᱾ ᱟᱫᱚ ᱚᱱᱟ ᱫᱚ ᱜᱚᱜ ᱦᱩᱭᱱᱟ, ᱟᱨ ᱚᱱᱟ ᱞᱟᱦᱟ ᱨᱮᱱᱟᱜ ᱛᱟᱭᱱᱚᱢ ᱨᱤᱧ ᱚᱞ ᱞᱮᱠᱷᱟᱱ ᱟᱨ ᱛᱟᱭᱱᱚᱢ ᱨᱮᱱᱟᱜ ᱚᱱᱟᱧ ᱞᱟᱦᱟ ᱨᱤᱧ ᱚᱞ ᱠᱷᱟᱱ ᱟᱨᱦᱚᱸ ᱤᱱᱟᱹ ᱜᱮᱢ ᱯᱟᱲᱦᱟᱣᱟ, ᱜᱚᱜ ᱜᱮᱢ ᱯᱟᱲᱦᱟᱣᱟ᱾ ᱚᱠᱟ ᱞᱮᱠᱟ ᱠᱚᱝᱠᱟ ᱦᱚᱲ ᱞᱮᱠᱟᱢ ᱯᱟᱲᱦᱟᱣᱟ? ᱦᱮᱸ? ᱟᱨᱮ ᱵᱟᱵᱟ, ᱟᱪᱪᱷᱟ, ᱨᱳᱢᱟᱱ ᱚᱠᱟ ᱠᱷᱚᱱᱮᱢ ᱟᱹᱜᱩ ᱠᱮᱫᱟ? ᱨᱳᱢᱟᱱ ᱟᱢ ᱞᱟᱹᱭ ᱢᱮᱥᱮ ᱢᱟ᱾ ᱟᱨᱮ ᱵᱟᱵᱟ, ᱤᱧ ᱫᱚ ᱨᱳᱢᱟᱱ ᱨᱮᱱᱟᱜ ᱫᱚ ᱵᱟᱞᱟᱝ ᱜᱟᱞᱢᱟᱨᱟᱜ ᱠᱟᱱᱟ, ᱱᱚᱰᱮ ᱫᱚ ᱪᱤᱠᱤ ᱨᱮᱱᱟᱜ ᱞᱟᱝ ᱜᱟᱞᱢᱟᱨᱟᱜ ᱠᱟᱱᱟ᱾ ᱨᱳᱢᱟᱱ ᱢᱟ ᱟᱢ ᱜᱮᱢ ᱞᱟᱹᱭ ᱤᱫᱤᱧ, NEMM ᱞᱟᱹᱭᱟᱹᱧ ᱠᱟᱱᱟ, MANEM ᱞᱟᱹᱭᱟᱹᱧ ᱠᱟᱱᱟ, ᱱᱮᱢ᱾ ᱦᱮᱸ, ᱤᱧ ᱢᱮᱛᱟᱢ ᱜᱮ, ᱱᱚᱣᱟ ᱪᱤᱠᱤ, ᱚᱞ ᱪᱤᱠᱤᱢ ᱞᱟᱹᱭᱫᱟ ᱟᱨ ᱦᱚᱸ ᱤᱝᱞᱤᱥ ᱨᱮᱱᱟᱜ ᱮᱢ ᱞᱟᱹᱭᱟᱹᱧ ᱠᱟᱱᱟ᱾ ᱤᱝᱞᱤᱥ ᱢᱟ ᱟᱢᱮᱢ ᱟᱹᱜᱩᱭᱮᱫ ᱠᱟᱱ᱾ ᱦᱳᱭ, ᱟᱢ ᱱᱤᱱᱟᱹᱢ ᱵᱟᱲᱟᱭ ᱠᱟᱜ ᱢᱮ ᱡᱮ ᱚ ᱨᱮᱫᱚ ᱜᱟ ᱦᱩᱭᱩᱜᱼᱟ, ᱚ ᱨᱮ ᱜᱚ ᱦᱩᱭᱩᱜᱼᱟ, ᱚ ᱨᱮ ᱜᱟ ᱦᱩᱭᱩᱜᱼᱟ, ᱚ ᱤ ᱨᱮ ᱜᱤ ᱦᱩᱭᱩᱜᱼᱟ᱾ ᱛᱟᱦᱞᱮ ᱟᱢ ᱟᱨ ᱚᱱᱟ ᱟᱢ ᱪᱤᱠᱟᱹᱛᱮᱢ ᱟᱹᱜᱩᱭᱮᱫᱟ ᱡᱮ ᱵᱟᱝ ᱦᱩᱭᱩᱜ ᱠᱟᱱᱟ ᱢᱮᱱᱛᱮ? ᱛᱟᱦᱞᱮ ᱚ ᱨᱮ ᱚ᱾ ᱚᱱᱟ ᱤᱧ ᱜᱚ ᱤᱧ ᱚᱞ ᱠᱟᱫᱟ, ᱚᱱᱟ ᱨᱮ ᱢᱩᱪᱟᱹᱫ ᱟᱠᱷᱚᱨ ᱫᱚ ᱪᱮᱫ ᱮᱢ ᱢᱮᱛᱟᱜᱼᱟ? ᱢᱩᱪᱟᱹᱫ ᱨᱮᱱᱟᱜ ᱵᱚᱨᱱᱢᱟᱞᱟ ᱪᱮᱫ ᱠᱟᱱᱟ? ᱪᱮᱫ ᱚᱞ ᱠᱟᱱᱟ? ᱟᱨᱮ, ᱨᱳᱢᱟᱱ ᱪᱮᱫᱟᱜ ᱟᱯᱮ ᱥᱟᱱᱛᱟᱲᱤ ᱞᱮᱝᱜᱩᱭᱮᱡᱽ ᱨᱮᱯᱮ ᱟᱹᱜᱩᱭᱮᱫᱟ? ᱨᱳᱢᱟᱱ, ᱤᱧ ᱫᱚ ᱨᱳᱢᱟᱱ᱾ ᱤᱧ ᱫᱚ ᱚᱱᱟ ᱚᱞ ᱪᱤᱠᱤ ᱛᱤᱧ ᱚᱞ ᱠᱟᱫᱟ, ᱚᱞ ᱪᱤᱠᱤ ᱛᱮ ᱯᱩᱥᱴᱟᱹᱣ ᱛᱮ ᱚᱞ ᱠᱟᱛᱮᱧ ᱩᱫᱩᱜ ᱠᱟᱫᱟ᱾ ᱵᱮᱥ ᱞᱮᱠᱟ ᱧᱮᱞ ᱢᱮ, ᱚᱱᱟ ᱯᱮᱭᱟ ᱟᱠᱷᱚᱨ ᱢᱤᱫ ᱜᱮᱭᱟ᱾ ᱛᱟᱞᱟᱨᱮ ᱚᱱᱟ ᱚᱞ ᱚᱞ ᱠᱟᱱᱟ ᱟᱨ ᱢᱩᱪᱟᱹᱫ ᱨᱮᱱᱟᱜ ᱚ ᱚᱞ ᱠᱟᱱᱟ ᱟᱨ ᱢᱩᱪᱟᱹᱫ ᱨᱮᱱᱟᱜ ᱚ ᱚᱞ ᱠᱟᱱᱟ᱾ ᱟᱫᱚ ᱚᱱᱟ ᱢᱤᱫ ᱜᱮ ᱯᱟᱲᱦᱟᱣ ᱪᱤᱠᱟᱹᱛᱮ ᱵᱚᱫᱚᱞᱚᱜ ᱠᱟᱱᱟ, ᱚᱱᱟ ᱞᱟᱹᱭ ᱢᱮ᱾ ᱵᱟᱝ ᱦᱩᱭᱩᱜᱼᱟ, ᱜᱚ ᱵᱟᱝ ᱦᱩᱭᱩᱜᱼᱟ᱾ ᱜᱚ ᱵᱟᱝ ᱦᱩᱭᱩᱜᱼᱟ ᱚᱱᱟ? ᱜᱚ ᱵᱟᱝ ᱦᱩᱭᱩᱜᱼᱟ? ᱟᱨᱮ ᱵᱟᱵᱟ, ᱤᱧ ᱞᱟᱦᱟ ᱨᱮᱱᱟᱜ ᱟᱠᱷᱚᱨᱤᱧ ᱛᱟᱭᱱᱚᱢ ᱥᱮᱡᱟ, ᱛᱟᱭᱱᱚᱢ ᱨᱮᱱᱟᱜ ᱟᱠᱷᱚᱨᱤᱧ ᱞᱟᱦᱟ ᱥᱮᱡᱟ, ᱟᱫᱚ ᱟᱨᱦᱚᱸ ᱥᱮᱢ ᱜᱮᱢ ᱯᱟᱲᱦᱟᱣᱟ ᱪᱤᱠᱟᱹᱛᱮ? ᱟᱨᱮ ᱚ ᱨᱮ ᱜᱚ ᱟᱨ ᱚ, ᱜᱚ ᱦᱩᱭᱩᱜᱼᱟ ᱪᱮ ᱵᱟᱝ ᱦᱩᱭᱩᱜᱼᱟ? ᱟᱢᱮᱢ ᱯᱟᱲᱦᱟᱣ ᱠᱟᱱᱟ ᱪᱮ ᱵᱟᱝᱟ? ᱪᱮ ᱚᱱᱟ ᱨᱳᱢᱟᱱ ᱛᱮᱜᱮ ᱵᱚᱦᱚᱜ ᱜᱷᱟᱢᱟ ᱜᱷᱳᱴ ᱪᱟᱵᱟᱭᱮᱫ ᱛᱟᱢᱟᱢ? ᱟᱨᱮ ᱵᱟᱵᱟ, ᱟᱯᱮ ᱢᱟ ᱨᱳᱢᱟᱱ ᱦᱚᱸ ᱵᱟᱯᱮ ᱵᱟᱲᱟᱭᱟ ᱟᱨ ᱫᱮᱵᱽᱱᱟᱜᱚᱨᱤ ᱦᱚᱸ ᱵᱟᱯᱮ ᱵᱟᱲᱟᱭᱟ, ᱚᱱᱟ ᱛᱮᱜᱮ ᱛᱚᱯᱮ ᱚᱱᱠᱟ ᱪᱟᱵᱟᱣ ᱠᱟᱱᱟ᱾ ᱟᱞᱮ ᱨᱳᱢᱟᱱ ᱪᱮᱫᱟᱜ ᱞᱮ ᱯᱟᱲᱦᱟᱜ ᱟᱞᱮ? ᱥᱟᱱᱛᱟᱲᱤ ᱞᱮᱝᱜᱩᱭᱮᱡᱽ ᱞᱟᱹᱜᱤᱫ ᱫᱚ ᱚᱞ ᱪᱤᱠᱤ ᱠᱟᱱᱟ᱾ ᱟᱞᱮ ᱞᱟᱹᱜᱤᱫ ᱫᱚ ᱥᱟᱱᱛᱟᱲᱤ ᱫᱚ ᱚᱞ ᱪᱤᱠᱤ ᱫᱚ ᱵᱟᱝ ᱠᱟᱱᱟ᱾ ᱟᱞᱮ ᱫᱚ ᱱᱚᱰᱮ ᱫᱚ ᱡᱟᱱᱟᱢ ᱦᱤᱞᱳᱜ ᱠᱷᱚᱱ ᱨᱳᱢᱟᱱ ᱟᱨ ᱫᱮᱵᱽᱱᱟᱜᱚᱨᱤ ᱛᱮᱞᱮ ᱯᱟᱲᱦᱟᱣ ᱠᱟᱱᱟ᱾ ᱟᱫᱚ ᱨᱳᱢᱟᱱ ᱛᱚ ᱚᱱᱟ ᱢᱟ ᱡᱤᱥᱩ ᱠᱚᱣᱟᱜ, ᱡᱤᱥᱩ ᱡᱟᱦᱟᱸᱭ ᱢᱟᱱᱟᱣᱮᱭᱟ ᱠᱚ ᱡᱤᱥᱩ, ᱟᱢ ᱫᱚ ᱫᱷᱚᱨᱚᱢ ᱫᱚ ᱟᱨᱦᱚᱸ ᱚᱠᱟ ᱠᱷᱚᱱ ᱟᱹᱜᱩ ᱠᱮᱫᱟᱭᱟ ᱞᱩᱲᱩ? ᱡᱤᱥᱩ, ᱡᱤᱥᱩ ᱠᱟᱱᱟᱢ? ᱟᱹᱰᱤ ᱠᱚᱸᱰᱟ ᱜᱮᱭᱟᱢ ᱟᱢ ᱫᱚ᱾ ᱡᱟᱦᱟᱱᱟᱜ ᱥᱟᱞᱟ ᱟᱯᱮ ᱥᱚᱸᱜᱮ ᱜᱟᱞᱢᱟᱨᱟᱣ ᱠᱷᱟᱱ ᱟᱯᱮ ᱫᱚ ᱥᱟᱞᱟ ᱫᱷᱚᱨᱚᱢ ᱜᱮᱯᱮ ᱟᱹᱜᱩᱭᱟ, ᱵᱚᱠᱟ ᱪᱳᱫᱟ᱾ ᱦᱮᱸ? ᱡᱤᱥᱩ ᱠᱷᱟᱹᱛᱤᱨ ᱛᱮ ᱱᱚᱝᱠᱟ ᱪᱟᱵᱟ ᱟᱠᱟᱱᱟ᱾ ᱡᱤᱥᱩ ᱫᱚ ᱪᱤᱠᱟᱢ ᱟᱹᱜᱩ ᱤᱫᱤ ᱠᱟᱱᱟ ᱭᱟ? ᱟᱢ ᱫᱚ ᱢᱟᱨᱟᱝ ᱵᱩᱨᱩ ᱟᱹᱜᱩᱭᱮᱢ ᱥᱮ᱾ ᱥᱟᱞᱟ ᱡᱟᱦᱟᱱᱟᱜ ᱜᱮ ᱫᱷᱚᱨᱚᱢ ᱨᱮᱱᱟᱜ ᱜᱟᱞᱢᱟᱨᱟᱣ ᱵᱟᱝ ᱦᱩᱭᱩᱜᱼᱟ, ᱪᱤᱠᱤ ᱨᱮᱱᱟᱜ ᱜᱟᱞᱢᱟᱨᱟᱣ ᱦᱩᱭᱩᱜ ᱠᱷᱟᱡ ᱥᱟᱞᱟ ᱵᱚᱠᱟ ᱪᱳᱫᱟ ᱫᱷᱚᱨᱚᱢ ᱨᱮᱱᱟᱜ ᱜᱮᱯᱮ ᱜᱟᱞᱢᱟᱨᱟᱜᱼᱟ᱾ ᱵᱟᱢ ᱩᱨᱩᱢ ᱫᱟᱲᱮᱭᱟᱜ ᱠᱟᱱᱟ? ᱥᱟᱞᱟ ᱠᱚᱝᱠᱟ ᱪᱳᱫᱟ ᱥᱟᱞᱟ, ᱯᱟᱲᱦᱟᱜ ᱵᱟᱯᱮ ᱵᱟᱲᱟᱭ ᱠᱟᱱᱟ ᱥᱟᱞᱟ ᱩᱞᱴᱟᱹ ᱪᱳᱫᱟ᱾ ᱵᱟᱝ ᱫᱚ ᱯᱮᱭᱟ ᱞᱤᱯᱤ ᱟᱢᱮᱢ ᱵᱟᱲᱟᱭ ᱠᱷᱟᱱ ᱰᱤᱵᱮᱴ ᱢᱮ, ᱟᱨ ᱵᱟᱢ ᱵᱟᱲᱟᱭ ᱠᱷᱟᱱ ᱟᱞᱚᱢ ᱰᱤᱵᱮᱴᱟ᱾ ᱮᱠᱮᱱ ᱚᱞ ᱪᱤᱠᱤᱢ ᱪᱮᱫ ᱟᱠᱟᱫᱟ, ᱚᱞ ᱪᱤᱠᱤᱢ ᱰᱤᱵᱮᱴ ᱠᱷᱟᱱ ᱨᱳᱢᱟᱱ ᱞᱤᱯᱤ ᱟᱨ ᱫᱮᱵᱽᱱᱟᱜᱚᱨᱤ ᱦᱚᱸ ᱪᱮᱫ ᱦᱩᱭᱩᱜ ᱛᱟᱢᱟ᱾ ᱨᱳᱢᱟᱱ ᱨᱮᱱ ᱥᱨᱤᱥᱴᱤᱠᱚᱨᱛᱟ ᱫᱚ ᱚᱠᱚᱭ ᱠᱟᱱᱟᱭ? ᱨᱳᱢᱟᱱ ᱨᱮᱱ ᱥᱨᱤᱥᱴᱤᱠᱚᱨᱛᱟ? ᱚᱱᱟ ᱥᱨᱤᱥᱴᱤᱠᱚᱨᱛᱟ ᱫᱚ ᱤᱧ ᱫᱚ ᱟᱞᱚᱢ ᱞᱟᱹᱭᱟᱹᱧᱟᱹ᱾ ᱵᱚᱠᱟ ᱪᱳᱫᱟ, ᱚᱠᱟᱴᱟᱜ ᱛᱮ ᱥᱤᱠᱪᱷᱟᱢ ᱧᱟᱢᱟ ᱚᱱᱟ ᱯᱟᱲᱦᱟᱜ ᱢᱮ᱾ ᱨᱳᱢᱟᱱ ᱠᱤ ᱟᱢᱟᱜ ᱠᱟᱱᱟ? ᱨᱳᱢᱟᱱ ᱫᱚ ᱟᱢ ᱫᱚ ᱨᱳᱢᱟᱱ ᱫᱚ ᱚᱠᱚᱭᱟᱜ ᱠᱟᱱᱟ ᱚᱱᱟ ᱫᱚ ᱵᱟᱝ, ᱟᱞᱮ ᱫᱚ ᱚᱱᱟ ᱛᱮᱜᱮ ᱥᱤᱠᱪᱷᱟ ᱞᱮ ᱧᱟᱢ ᱠᱟᱫᱟ ᱟᱨ ᱚᱱᱟ ᱛᱮᱜᱮ ᱟᱞᱮ ᱨᱮᱱ ᱦᱚᱲ ᱱᱚᱰᱮ ᱞᱟᱹᱴᱩ ᱞᱟᱹᱴᱩ ᱦᱚᱲ ᱠᱚ ᱵᱮᱱᱟᱜ ᱠᱟᱱᱟ᱾ ᱟᱨᱮ ᱚᱱᱟ ᱫᱚ ᱨᱳᱢᱟᱱ ᱟᱞᱚᱢ ᱞᱟᱹᱭ ᱟᱞᱮᱭᱟ᱾ ᱨᱳᱢᱟᱱ ᱫᱚ ᱟᱢᱟᱜ ᱠᱟᱱᱟ? ᱟᱢᱟᱜ ᱨᱳᱢᱟᱱᱮᱢ ᱵᱮᱱᱟᱣ ᱠᱟᱫᱟ ᱟᱢ ᱥᱮ ᱟᱢ ᱦᱟᱲᱟᱢ ᱫᱟᱫᱟ ᱦᱟᱲᱟᱢ ᱛᱟᱠᱚ ᱠᱚ? ᱟᱢ ᱫᱚᱢ ᱵᱮᱱᱟᱣ ᱠᱟᱫᱟ ᱚᱞ ᱪᱤᱠᱤ ᱥᱮ ᱟᱢ ᱦᱟᱲᱟᱢ ᱵᱟ ᱵᱮᱱᱟᱣ ᱠᱟᱫᱟ, ᱵᱚᱠᱟ ᱪᱳᱫᱟ? ᱨᱚᱜᱷᱩᱱᱟᱛᱷ ᱢᱩᱨᱢᱩᱭ ᱵᱮᱱᱟᱣ ᱠᱟᱫᱟ᱾ ᱨᱚᱜᱷᱩᱱᱟᱛᱷ ᱢᱩᱨᱢᱩ ᱫᱚ ᱚᱠᱚᱭ ᱠᱟᱱᱟᱭ? ᱵᱤᱫᱽᱣᱟᱱᱮ ᱛᱟᱦᱮᱸ ᱠᱟᱱᱟ᱾ ᱚᱱᱟ ᱞᱤᱯᱤ ᱟᱭᱢᱟ ᱦᱚᱲ ᱠᱚ ᱵᱮᱱᱟᱣ ᱠᱟᱫᱟ᱾ ᱞᱤᱯᱤ ᱚᱞ ᱠᱚ, ᱚᱞ ᱪᱤᱠᱤ ᱵᱟᱝ ᱠᱟᱛᱮ ᱟᱨᱦᱚᱸ ᱮᱴᱟᱜ ᱞᱤᱯᱤ ᱦᱚᱸ ᱢᱮᱱᱟᱜ ᱜᱮᱭᱟ᱾ ᱦᱚᱲ ᱠᱚ ᱵᱮᱱᱟᱣ ᱠᱟᱫᱟ ᱠᱚ, ᱚᱱᱟ ᱫᱚ ᱛᱚᱵᱮ ᱪᱮᱫᱟᱜ ᱵᱟᱝ ᱞᱟᱹᱜᱩᱜ ᱠᱟᱱᱟ? ᱯᱟᱲᱦᱟᱣ ᱯᱮ ᱥᱮ, ᱟᱯᱮ ᱫᱚ ᱯᱟᱲᱦᱟᱣ ᱯᱮ, ᱮᱱᱠᱷᱟᱱ ᱚᱞ ᱪᱤᱠᱤ ᱫᱚ ᱰᱤᱵᱮᱴ ᱨᱮᱫᱚ ᱪᱮᱫᱟᱜ ᱯᱮ ᱦᱤᱡᱩᱜ ᱠᱟᱱᱟ? ᱚᱞ ᱪᱤᱠᱤ ᱫᱚ ᱛᱟᱦᱮᱸ ᱦᱚᱪᱚᱱᱟ᱾ ᱟᱞᱮ ᱚᱞ ᱪᱤᱠᱤ ᱯᱩᱨᱟᱹ ᱞᱮ ᱵᱟᱰᱟᱭ ᱠᱟᱫᱟ, ᱚᱱᱟ ᱛᱮᱜᱮ ᱞᱮ ᱵᱤᱨᱳᱫᱟ᱾ ᱟᱯᱮ ᱫᱚ ᱠᱚᱝᱠᱟ ᱜᱮᱭᱟ ᱯᱮ, ᱚᱞ ᱪᱤᱠᱤ ᱦᱚᱸ ᱵᱮᱥ ᱛᱮ ᱵᱟᱯᱮ ᱵᱟᱲᱟᱭᱟ, ᱫᱮᱵᱽᱱᱟᱜᱚᱨᱤ ᱵᱟᱯᱮ ᱵᱟᱲᱟᱭᱟ, ᱟᱨ ᱨᱳᱢᱟᱱ ᱞᱤᱯᱤ ᱦᱚᱸ ᱵᱟᱯᱮ ᱵᱟᱲᱟᱭᱟ᱾ ᱟᱞᱮ ᱡᱚᱛᱚ ᱞᱤᱯᱤ ᱞᱮ ᱵᱟᱲᱟᱭᱟ, ᱚᱱᱟ ᱛᱮᱜᱮ ᱞᱮ ᱵᱤᱨᱳᱫᱟ, ᱚᱱᱟ ᱵᱟᱝ ᱴᱷᱤᱠᱟ᱾ ᱵᱟᱝ ᱜᱮ᱾ ᱯᱩᱥᱴᱟᱹᱣ ᱛᱮ ᱵᱟᱲᱟᱭ ᱠᱟᱜ ᱢᱮ᱾ ᱟᱪᱪᱷᱟ, ᱤᱧᱤᱧ ᱢᱮᱱᱫᱟ, ᱟᱯᱮ ᱦᱚᱸ ᱨᱳᱢᱟᱱ ᱛᱮ ᱯᱟᱲᱦᱟᱜ ᱯᱮ ᱟᱨ ᱚᱞ ᱪᱤᱠᱤ ᱛᱮᱠᱚ ᱯᱟᱲᱦᱟᱣ ᱦᱚᱪᱚᱱᱟ᱾ ᱛᱚ ᱟᱞᱮ ᱢᱟ ᱨᱳᱢᱟᱱ ᱢᱟ ᱵᱟᱞᱮ ᱵᱤᱨᱳᱫᱮᱫ ᱯᱮᱭᱟ, ᱟᱯᱮ ᱯᱟᱲᱦᱟᱜ ᱯᱮ᱾ ᱟᱞᱮ ᱫᱚ ᱥᱟᱱᱛᱟᱞ ᱯᱟᱨᱜᱟᱱᱟ ᱨᱮ ᱡᱚᱵᱚᱨᱡᱚᱥᱛᱤ ᱯᱮ ᱛᱷᱚᱯᱟᱣ ᱞᱮᱠᱷᱟᱱ ᱟᱞᱮ ᱫᱚᱞᱮ ᱵᱤᱨᱳᱫ ᱜᱮᱭᱟ᱾ ᱥᱟᱯᱷᱟ ᱠᱟᱛᱷᱟᱧ ᱞᱟᱹᱭᱟᱢ ᱠᱟᱱᱟ᱾ ᱡᱟᱦᱟᱸᱭ ᱵᱟᱝ ᱯᱟᱲᱦᱟᱣ ᱥᱟᱱᱟᱭᱮ ᱠᱟᱱᱟ ᱚᱞᱪᱤᱠᱤ, ᱟᱞᱚ ᱯᱮ ᱯᱟᱲᱦᱟᱣᱟ ᱵᱟᱵᱫᱷᱚᱱ ᱠᱚ᱾ ᱟᱞᱮ ᱡᱩᱫᱤ ᱥᱟᱱᱛᱟᱞ ᱯᱟᱨᱜᱟᱱᱟ ᱨᱮ ᱡᱚᱵᱚᱨᱡᱚᱥᱛᱤ ᱚᱞᱪᱤᱠᱤ ᱯᱟᱲᱦᱟᱣ, ᱡᱚᱵᱚᱨᱡᱚᱥᱛᱤ ᱯᱮ ᱛᱷᱚᱯᱟᱣ ᱞᱮᱠᱷᱟᱱ ᱟᱞᱮ ᱞᱮ ᱵᱤᱨᱳᱫ ᱜᱮᱭᱟᱞᱮ᱾ ᱤᱱᱟᱹ ᱫᱚ ᱵᱟᱲᱟᱭ ᱠᱟᱜ ᱢᱮ᱾ ᱟᱪᱪᱷᱟ, ᱟᱢ ᱠᱤ ᱡᱚᱵᱚᱨᱡᱚᱥᱛᱤ ᱵᱟᱝᱞᱟ ᱵᱷᱟᱥᱟ ᱯᱟᱲᱦᱟᱣ ᱠᱚ ᱢᱮᱛᱟ ᱟᱠᱟᱫ ᱢᱮᱭᱟ ᱥᱮ ᱫᱮᱵᱽᱱᱟᱜᱚᱨᱤ ᱵᱷᱟᱥᱟ ᱯᱟᱲᱦᱟᱣ ᱠᱚ ᱢᱮᱛᱟ? ᱟᱢ ᱥᱟᱱᱛᱟᱞᱤ ᱚᱞᱪᱤᱠᱤ ᱣᱟᱞᱟ ᱛᱤᱱᱟᱹᱜ ᱤᱭᱩᱴᱤᱭᱩᱵ ᱯᱮ ᱵᱮᱱᱟᱣ ᱮᱫᱟ, ᱮᱠᱮᱱ ᱤᱥᱟᱹᱭ ᱦᱚᱲ ᱯᱮ ᱨᱩᱦᱮᱫ ᱮᱫ ᱠᱚᱣᱟ᱾ ᱱᱚᱰᱮ ᱫᱚ ᱮᱠᱮᱱ ᱤᱥᱟᱹᱭ ᱦᱚᱲ ᱢᱚᱛᱚ ᱫᱚ ᱵᱟᱠᱚ ᱵᱤᱨᱳᱫ ᱮᱫᱟ, ᱡᱚᱛᱚ ᱦᱚᱲ ᱱᱚᱰᱮ ᱥᱟᱱᱛᱟᱞ ᱯᱟᱨᱜᱟᱱᱟ ᱨᱮᱱ ᱠᱚ ᱵᱤᱨᱳᱫ ᱮᱫ ᱠᱟᱱᱟ᱾ ᱵᱟᱝᱜᱮ, ᱟᱯᱮ ᱟᱞᱮ ᱫᱚ ᱞᱟᱹᱭᱟᱢ ᱠᱟᱱᱟ, ᱟᱯᱮ ᱞᱮᱠᱟ ᱠᱚᱝᱠᱟ ᱦᱚᱲ ᱫᱚ ᱵᱟᱝ ᱠᱟᱱᱟᱞᱮ ᱡᱮ ᱟᱹᱣᱲᱤ ᱥᱟᱹᱣᱲᱤ ᱵᱷᱤᱰᱤᱭᱳ ᱞᱮ ᱵᱮᱱᱟᱣᱟ ᱟᱨ ᱦᱟᱹᱱᱤ ᱱᱟᱹᱭ ᱞᱮ ᱮᱜᱮᱨ ᱠᱚᱣᱟ᱾ ᱟᱞᱮᱭᱟᱜ ᱵᱷᱤᱰᱤᱭᱳ ᱨᱮ ᱧᱮᱞ ᱠᱚᱢ, ᱛᱤᱱᱟᱹᱜ ᱦᱚᱲ ᱞᱮ ᱮᱜᱮᱨ ᱠᱟᱜ ᱠᱚᱣᱟ, ᱵᱷᱤᱰᱤᱭᱳ ᱧᱮᱞ ᱛᱟᱞᱮ ᱢᱮ᱾ ᱵᱟ, ᱤᱧᱤᱧ ᱢᱮᱱᱫᱟ, ᱨᱳᱢᱟᱱ ᱯᱟᱲᱦᱟᱣ ᱞᱮ ᱵᱚᱱᱫᱚ ᱟᱠᱟᱫ ᱯᱮᱭᱟ ᱠᱤ ᱟᱯᱮ? ᱟᱞᱮ ᱫᱚ ᱚᱱᱠᱟ ᱟᱯᱮ ᱞᱮᱠᱟᱱ ᱠᱚᱝᱠᱟ ᱦᱚᱲ ᱵᱟᱝ ᱠᱟᱱᱟᱞᱮ ᱡᱮ ᱡᱟᱦᱟᱸᱭ ᱢᱟᱱ ᱛᱟᱦᱟᱸ ᱞᱮ ᱨᱩᱦᱮᱫ ᱠᱚᱣᱟ᱾ ᱟᱞᱟᱝ ᱪᱤᱠᱤ ᱨᱮᱱᱟᱜ ᱞᱟᱝ ᱜᱟᱞᱢᱟᱨᱟᱜ ᱠᱟᱱᱟ, ᱟᱢ ᱫᱚ ᱚᱱᱟᱨᱮ ᱫᱷᱚᱨᱚᱢ ᱚᱠᱟ ᱠᱷᱚᱱ ᱟᱹᱜᱩ ᱠᱮᱫᱟ? ᱤᱥᱟᱹᱭ ᱤᱥᱟᱹᱭ ᱨᱚᱲᱮᱢ ᱞᱟᱜᱟᱣ ᱠᱟᱱᱟ, ᱠᱚᱝᱠᱟ ᱵᱮᱲᱟ᱾ ᱟᱨᱮ, ᱤᱧ ᱪᱮᱫ ᱤᱧ ᱢᱮᱱᱫᱟ? ᱦᱮᱸ᱾ ᱟᱞᱮ ᱠᱤ ᱟᱯᱮ ᱨᱳᱢᱟᱱ ᱯᱟᱲᱦᱟᱣ ᱞᱮ ᱵᱚᱱᱫᱚ ᱟᱠᱟᱫ ᱯᱮᱭᱟ ᱞᱮ? ᱟᱯᱮ ᱢᱟ ᱭᱟ ᱨᱳᱢᱟᱱ ᱞᱤᱯᱤ ᱢᱟ ᱵᱟᱲᱟᱭ ᱜᱮ ᱵᱟᱯᱮ ᱵᱟᱲᱟᱭᱟ, ᱟᱨ ᱫᱮᱵᱽᱱᱟᱜᱚᱨᱤ, ᱚᱱᱟ ᱛᱮᱜᱮ ᱛᱚ ᱟᱯᱮ ᱦᱟᱱᱮ ᱩᱲᱤᱭᱟ ᱞᱮᱠᱟ ᱢᱮᱥᱟᱞ ᱠᱟᱛᱮ ᱚᱱᱟᱨᱮ ᱟᱯᱮᱭᱟᱜ ᱠᱤᱛᱟᱹᱵ ᱚᱱᱟ ᱨᱚᱜᱷᱩᱣᱟᱨ ᱫᱟᱥ ᱥᱚᱢᱚᱭ ᱨᱮ ᱚᱠᱟ ᱯᱨᱤᱱᱴ ᱠᱟᱛᱮ ᱦᱮᱡ ᱞᱮᱱᱟ, ᱞᱳᱠᱟᱞ ᱵᱷᱟᱥᱟ ᱨᱮ ᱚᱱᱟ ᱯᱨᱤᱱᱴ ᱠᱟᱛᱮ ᱪᱷᱟᱯᱟ ᱦᱮᱡ ᱠᱟᱱᱟ, ᱤᱧ ᱡᱚᱛᱚᱧ ᱯᱟᱲᱦᱟᱣ ᱠᱟᱫᱟ ᱚᱱᱟ ᱠᱚ᱾ ᱵᱟᱝᱜᱮ, ᱤᱧ ᱦᱤᱱᱫᱤ, ᱧᱮᱞ ᱢᱮ, ᱦᱤᱱᱫᱤ ᱠᱤᱛᱟᱹᱵ ᱪᱷᱟᱯᱟ, ᱟᱸᱡᱚᱢ ᱢᱮ, ᱦᱤᱱᱫᱤ ᱠᱤᱛᱟᱹᱵ, ᱟᱸᱡᱚᱢ ᱞᱮᱢ, ᱟᱸᱡᱚᱢ ᱞᱮᱢ, ᱟᱸᱡᱚᱢ ᱞᱮᱢ, ᱟᱸᱡᱚᱢ ᱞᱮᱢ, ᱦᱤᱱᱫᱤ ᱠᱤᱛᱟᱹᱵ ᱯᱟᱲᱦᱟᱜ ᱠᱟᱱᱟ, ᱞᱳᱠᱟᱞ ᱵᱷᱟᱥᱟ ᱟᱭᱢᱟ ᱞᱮᱠᱟ ᱠᱚ ᱨᱚᱲᱟ, ᱢᱮᱱᱠᱷᱟᱱ ᱦᱤᱱᱫᱤ ᱵᱷᱟᱨᱚᱛ ᱨᱮ ᱚᱠᱟᱴᱟᱜ ᱪᱟᱞᱟᱜ ᱠᱟᱱᱟ, ᱚᱱᱟ ᱟᱫᱷᱟᱨ ᱛᱮᱠᱚ ᱪᱷᱟᱯᱟᱭᱟ, ᱡᱮᱢᱚᱱ ᱡᱚᱛᱚ ᱦᱚᱲ ᱠᱚ ᱯᱟᱲᱦᱟᱣ ᱫᱟᱲᱮᱭᱟᱜᱼᱟ᱾ ᱢᱮᱱᱠᱷᱟᱱ ᱟᱯᱮ ᱚᱞᱪᱤᱠᱤ ᱣᱟᱞᱟ, ᱟᱯᱮᱭᱟᱜ ᱞᱳᱠᱟᱞ ᱞᱮᱝᱜᱩᱭᱮᱡᱽ ᱛᱮ ᱚᱞᱪᱤᱠᱤ ᱠᱤᱛᱟᱹᱵ ᱯᱮ ᱪᱷᱟᱯᱟᱭᱮᱫ ᱠᱟᱱᱟ, ᱱᱚᱜᱼᱚ ᱱᱚᱣᱟ ᱜᱮ ᱵᱟᱝ ᱴᱷᱤᱠᱟ᱾ ᱵᱟ, ᱤᱧ ᱪᱮᱫ ᱤᱧ ᱢᱮᱱᱫᱟ? ᱦᱮᱸ᱾ ᱟᱯᱮ ᱫᱚ, ᱟᱯᱮ ᱨᱳᱢᱟᱱ ᱠᱚᱫᱚ ᱵᱟᱞᱮ ᱵᱚᱱᱫᱚᱭᱮᱫ ᱯᱮᱭᱟ, ᱟᱯᱮ ᱫᱚ ᱯᱟᱲᱦᱟᱜ ᱯᱮ, ᱴᱷᱤᱠ ᱜᱮᱭᱟ? ᱦᱮᱸ, ᱢᱮᱱᱠᱷᱟᱱ ᱟᱞᱮ ᱫᱚ ᱟᱯᱮ ᱫᱤᱥᱚᱢ ᱪᱟᱞᱟᱣ ᱠᱟᱛᱮ ᱫᱚ ᱨᱳᱢᱟᱱ ᱟᱨ ᱫᱮᱵᱽᱱᱟᱜᱚᱨᱤ ᱵᱟᱞᱮ ᱯᱨᱚᱪᱟᱨ ᱫᱟ᱾ ᱟᱯᱮ ᱱᱚᱰᱮ ᱦᱮᱡ ᱠᱟᱛᱮ ᱪᱮᱫᱟᱜ ᱚᱞᱪᱤᱠᱤ ᱯᱮ ᱯᱨᱚᱪᱟᱨᱟ? ᱟᱨᱮ, ᱱᱚᱣᱟ ᱫᱤᱥᱚᱢ ᱫᱚ ᱟᱞᱮᱭᱟᱜ ᱠᱟᱱᱟ ᱥᱮ ᱟᱯᱮᱭᱟᱜ ᱠᱟᱱᱟ? ᱟᱯᱮᱭᱟᱜ ᱠᱟᱱᱟ, ᱟᱞᱮᱭᱟᱜ ᱫᱚ ᱵᱟᱝ ᱠᱟᱱᱟ᱾ ᱱᱚᱣᱟ ᱫᱚ, ᱟᱨᱮ, ᱠᱟᱛᱷᱟ ᱫᱚ ᱱᱚᱣᱟ ᱠᱟᱱᱟ᱾ ᱵᱟ, ᱟᱯᱮ ᱫᱤᱥᱚᱢ ᱫᱚ ᱟᱯᱮᱭᱟᱜ ᱠᱟᱱᱟ, ᱵᱷᱟᱨᱚᱛ ᱫᱤᱥᱚᱢ ᱟᱯᱮᱭᱟᱜ ᱠᱟᱱᱟ᱾ ᱦᱮᱸ ᱛᱚ, ᱟᱫᱚ ᱤᱧ ᱫᱚᱧ ᱟᱞᱮ ᱫᱚ ᱵᱷᱟᱨᱚᱛ ᱨᱮᱱ ᱫᱚ ᱵᱟᱝ ᱠᱟᱱᱟᱞᱮ᱾ ᱟᱫᱚ ᱟᱯᱮ ᱦᱚᱸ ᱦᱤᱡᱩᱜ ᱯᱮ, ᱟᱯᱮᱭᱟᱜ ᱨᱳᱢᱟᱱ ᱯᱟᱥᱱᱟᱣ ᱛᱟᱯᱮ, ᱢᱮᱱᱠᱷᱟᱱ ᱚᱞᱪᱤᱠᱤ ᱯᱟᱥᱱᱟᱣ ᱫᱟᱠᱚ, ᱯᱟᱥᱱᱟᱣ ᱦᱚᱪᱚᱱᱟ ᱠᱚ, ᱟᱯᱮ ᱦᱚᱸ ᱨᱳᱢᱟᱱ ᱯᱟᱥᱱᱟᱣ ᱦᱚᱪᱚᱱᱟ ᱯᱮ᱾ ᱩᱱᱤ ᱦᱚᱲ ᱚᱠᱚᱭ ᱟᱢᱮ ᱯᱳᱥᱴ ᱟᱫ ᱢᱮᱭᱟ, ᱱᱚᱣᱟ ᱤᱧᱟᱹᱜ ᱠᱩᱞ ᱟᱫ ᱢᱮᱭᱟ, ᱩᱱᱤ ᱦᱚᱲ ᱪᱮᱫ ᱮ ᱢᱮᱛᱟᱫᱤᱧᱟ ᱤᱧ? ᱟᱞᱮ ᱫᱚ ᱩᱲᱤᱥᱥᱟ ᱠᱷᱚᱱ ᱤᱥᱟᱹᱭ ᱦᱚᱲ ᱞᱮ ᱞᱟᱜᱟ ᱠᱚᱣᱟ, ᱫᱟᱞ ᱛᱩᱫ ᱠᱚᱣᱟᱞᱮ, ᱱᱚᱰᱮ ᱤᱥᱟᱹᱭ ᱦᱚᱲ ᱠᱚ ᱯᱨᱚᱪᱟᱨ ᱫᱟᱠᱚ, ᱚᱱᱠᱟ, ᱚᱱᱟ ᱠᱟᱛᱷᱟ ᱪᱮᱫᱟᱜ ᱮ ᱨᱚᱲ ᱠᱮᱫᱟᱭ? ᱟᱨ ᱤᱧ ᱢᱤᱫ ᱜᱷᱟᱹᱲᱤ ᱠᱷᱟᱱ ᱜᱮ ᱟᱭᱟᱜ ᱠᱚᱢᱮᱱᱴ ᱚᱠᱟᱭ ᱠᱚᱢᱮᱱᱴ ᱞᱮᱫᱟ, ᱪᱮᱫᱟᱜ ᱮ ᱰᱤᱞᱤᱴ ᱠᱮᱫᱟᱭ ᱩᱱᱤ? ᱢᱟ ᱞᱟᱹᱭ ᱢᱮ᱾ ᱱᱚᱣᱟ ᱠᱟᱛᱷᱟ ᱠᱟᱱᱟ, ᱚᱱᱠᱟᱱ ᱠᱟᱛᱷᱟ ᱠᱟᱱᱟ? ᱦᱮᱸ? ᱟᱫᱚ ᱟᱢ ᱢᱟ ᱤᱥᱟᱹᱭ ᱢᱟ ᱵᱟᱝ ᱠᱟᱱ ᱫᱚ, ᱟᱢ ᱢᱟᱢ ᱥᱟᱱᱛᱟᱲ ᱠᱟᱱᱟ ᱥᱮ? ᱤᱧ ᱫᱚ ᱤᱥᱟᱹᱭ ᱟᱨ ᱥᱟᱱᱛᱟᱲ ᱚᱱᱟ ᱨᱮᱱᱟᱜ ᱠᱟᱛᱷᱟ ᱫᱚ ᱵᱟᱝ ᱦᱩᱭᱩᱜ ᱠᱟᱱᱟ᱾ ᱤᱧ ᱚᱞᱪᱤᱠᱤ ᱵᱟᱹᱧ ᱠᱩᱥᱤᱭᱟᱜᱼᱟ ᱛᱚ ᱵᱟᱹᱧ ᱠᱩᱥᱤᱭᱟᱜᱼᱟ᱾ ᱦᱮᱸ, ᱛᱚ ᱥᱟᱱᱛᱟᱲ ᱟᱨ ᱤᱥᱟᱹᱭ ᱫᱚ ᱱᱚᱣᱟ ᱫᱚ ᱚᱠᱟ ᱠᱷᱚᱱ ᱦᱤᱡᱩᱜ ᱠᱟᱱᱟ ᱭᱟ? ᱠᱷᱟᱹᱞᱤ ᱡᱟᱦᱟᱱ ᱡᱟᱭᱜᱟ ᱨᱮᱜᱮ ᱫᱷᱚᱨᱚᱢ ᱯᱮ ᱵᱷᱚᱨᱟᱣᱮᱫ ᱠᱟᱱᱟ᱾ ᱟᱨᱮ, ᱟᱢ ᱢᱟ ᱤᱥᱟᱹᱭ ᱦᱚᱲ ᱫᱚ ᱵᱟᱝ ᱠᱟᱱᱟ ᱛᱚ, ᱟᱢ ᱢᱟ ᱥᱟᱱᱛᱟᱲ᱾ ᱟᱨᱮ, ᱤᱧ ᱢᱟᱱᱮ ᱤᱥᱟᱹᱭ ᱠᱟᱹᱱᱟᱹᱧ ᱥᱮ ᱵᱟᱝ ᱠᱟᱹᱱᱟᱹᱧ, ᱚᱱᱟ ᱨᱮᱱᱟᱜ ᱠᱟᱛᱷᱟ ᱫᱚ ᱱᱚᱰᱮ ᱫᱚ ᱚᱠᱟ ᱠᱷᱚᱱ ᱨᱟᱠᱟᱵᱚᱜ ᱠᱟᱱᱟ? ᱟᱫᱚ ᱦᱮᱸ? ᱥᱟᱞᱟ ᱡᱚᱛᱚ ᱡᱟᱭᱜᱟ ᱨᱮᱜᱮ ᱟᱯᱮ ᱫᱚ ᱫᱷᱚᱨᱚᱢ ᱯᱮ ᱞᱟᱜᱟᱭᱮᱫ ᱠᱟᱱ ᱫᱚ᱾ ᱡᱚᱛᱚ ᱡᱟᱭᱜᱟ ᱨᱮᱜᱮ, ᱡᱟᱦᱟᱱ ᱡᱟᱭᱜᱟ ᱜᱮ ᱡᱟᱦᱟᱸᱭ ᱡᱩᱫᱤ ᱵᱤᱨᱳᱫᱟᱭ, ᱦᱮᱸ, ᱟᱢ ᱫᱚᱢ ᱤᱥᱟᱹᱭ ᱠᱟᱱᱟ, ᱚᱱᱟᱛᱮᱢ ᱵᱤᱨᱳᱫ ᱫᱟ᱾ ᱴᱚᱭᱟ ᱠᱟᱱᱟ ᱯᱮ ᱟᱯᱮ ᱥᱟᱱᱟᱢ ᱩᱲᱤᱥᱥᱟ ᱨᱮᱱ ᱦᱚᱲ ᱫᱚ᱾ ᱡᱟᱦᱟᱸᱭ ᱤᱥᱟᱹᱭ ᱠᱟᱱᱟ, ᱩᱱᱤ ᱦᱟᱹᱥᱩᱭᱮᱭᱟ, ᱟᱢ ᱫᱚ ᱤᱥᱟᱹᱭ ᱵᱟᱝ ᱠᱟᱱᱟ, ᱟᱢ ᱪᱮᱫ ᱦᱟᱹᱥᱩᱭᱮᱫ ᱢᱮᱭᱟ? ᱪᱮᱫᱟᱜ ᱦᱟᱹᱥᱩᱭᱮᱭᱟ? ᱤᱥᱟᱹᱭ ᱦᱚᱸ ᱪᱮᱫᱟᱜ ᱦᱟᱹᱥᱩᱭᱮᱭᱟ? ᱟᱨ ᱪᱮᱫᱟᱜ ᱯᱮ ᱨᱚᱲᱟ ᱩᱱᱠᱩ ᱤᱥᱟᱹᱭ ᱵᱟᱵᱚᱫ ᱛᱮ ᱫᱚ ᱪᱮᱫᱟᱜ ᱯᱮ ᱨᱚᱲᱟ? ᱟᱫᱚ ᱟᱞᱮ ᱡᱟᱦᱟᱸ ᱛᱤᱥ ᱞᱮ ᱢᱮᱱ ᱠᱟᱜ ᱯᱮᱭᱟ ᱥᱟᱨᱱᱟ, ᱥᱟᱨᱱᱟ, ᱵᱤᱫᱤᱱ, ᱵᱤᱫᱤᱱ ᱢᱮᱱ ᱠᱟᱛᱮ ᱡᱟᱦᱟᱸ ᱛᱤᱥ ᱞᱮ ᱢᱮᱱ ᱠᱟᱜ ᱯᱮᱭᱟ, ᱟᱞᱮᱭᱟᱜ ᱠᱚᱢᱮᱱᱴ ᱧᱮᱞ ᱯᱮ, ᱟᱞᱮᱭᱟᱜ ᱵᱷᱤᱰᱤᱭᱳ ᱧᱮᱞ ᱯᱮ᱾ ᱟᱯᱮ ᱞᱮᱠᱟ ᱫᱚ ᱵᱟᱞᱮ ᱮᱜᱮᱨᱟ᱾ ᱟᱯᱮ ᱫᱚ ᱦᱚᱲ ᱯᱮ ᱮᱜᱮᱨ ᱠᱚᱣᱟ ᱠᱷᱟᱹᱞᱤ᱾ ᱟᱯᱮ ᱰᱤᱵᱮᱴ ᱨᱮ ᱵᱟᱯᱮ ᱫᱟᱲᱮᱭᱟᱜ ᱠᱷᱟᱱ ᱫᱷᱚᱨᱚᱢ ᱯᱮ ᱟᱹᱜᱩᱭᱟ᱾ ᱦᱳᱭᱛᱚ, ᱢᱮᱱᱫᱟᱹᱧ ᱟᱢ ᱫᱚ ᱥᱟᱨᱱᱟ ᱵᱤᱫᱤᱱ ᱦᱚᱲ ᱫᱚᱢ ᱵᱟᱝ ᱠᱟᱱᱛᱮ? ᱟᱨ ᱤᱧ ᱡᱟᱦᱟᱱ ᱫᱷᱚᱨᱚᱢ ᱠᱟᱱ ᱪᱮᱫᱟᱜ ᱤᱧ ᱞᱟᱹᱭ ᱟᱢᱟ? ᱪᱮᱫ ᱤᱧ ᱞᱟᱹᱭ ᱟᱢᱟ? ᱤᱧ ᱪᱤᱞᱤ ᱫᱷᱚᱨᱚᱢ ᱠᱟᱹᱱᱟᱹᱧ? ᱟᱢᱟᱜ ᱠᱟᱛᱷᱟ ᱨᱮᱱᱟᱜ ᱵᱷᱟᱥᱟ ᱛᱮᱜᱮᱧ ᱵᱩᱡᱷᱟᱹᱣ ᱫᱟᱲᱮᱭᱟᱜ ᱠᱟᱱᱟ ᱟᱢ ᱛᱤᱱᱟᱹᱜ ᱴᱮᱲᱦᱟ ᱦᱚᱲ ᱠᱟᱱᱟᱭᱮᱢ᱾ ᱦᱳᱭᱛᱚ, ᱵᱟᱝᱜᱮ᱾ ᱟᱫᱚ ᱤᱧ ᱪᱮᱫ ᱤᱧ ᱢᱮᱱᱫᱟ, ᱟᱯᱮ ᱨᱳᱢᱟᱱ ᱯᱟᱹᱴᱤ ᱫᱚ ᱛᱟᱦᱮᱱ ᱯᱮᱜᱮ, ᱞᱮᱠᱤᱱ ᱥᱟᱱᱛᱟᱲᱤ ᱯᱟᱹᱨᱥᱤ ᱚᱞᱪᱤᱠᱤ ᱦᱚᱸ ᱵᱤᱠᱟᱥ ᱦᱚᱪᱚᱱᱟ, ᱚᱱᱟ ᱦᱚᱸ ᱪᱚᱞᱚ, ᱟᱞᱮ ᱫᱚ ᱚᱱᱟ ᱨᱮ ᱟᱭᱢᱟ ᱞᱮᱠᱟᱱᱟᱜ ᱮᱴᱠᱮᱴᱚᱬᱮ ᱞᱮ ᱧᱟᱢ ᱫᱟ, ᱚᱥᱩᱵᱤᱫᱷᱟ ᱞᱮ ᱵᱩᱡᱷᱟᱹᱣ ᱫᱟ, ᱚᱱᱟᱛᱮ ᱟᱞᱮ ᱥᱟᱱᱛᱟᱲ ᱯᱟᱨᱜᱟᱱᱟ ᱨᱮᱱ ᱦᱚᱲ ᱫᱚ ᱚᱱᱟ ᱞᱮ ᱵᱤᱨᱳᱫᱷ ᱜᱮᱭᱟ᱾ ᱵᱟᱢ ᱵᱩᱡᱷᱟᱹᱣ ᱫᱟ ᱥᱟᱱᱛᱟᱲᱤ ᱠᱟᱛᱷᱟ? ᱥᱟᱱᱛᱟᱲᱤ ᱠᱟᱛᱷᱟ ᱵᱟᱢ ᱵᱩᱡᱷᱟᱹᱣ ᱫᱟ? ᱛᱤᱱᱟᱹᱜ ᱫᱚᱢ ᱤᱧ ᱞᱟᱹᱭ ᱟᱢᱟ? ᱟᱨᱮ, ᱱᱚᱜᱼᱚᱭ ᱛᱚ ᱵᱟᱵᱩᱞᱟᱞ ᱢᱟᱨᱟᱱᱰᱤᱭᱟᱜ ᱟᱛᱩ ᱨᱮᱜᱮ ᱛᱚ ᱚᱞᱪᱤᱠᱤ ᱤᱛᱩᱱ ᱟᱥᱲᱟ ᱵᱮᱨᱮᱫ ᱮᱱᱟ᱾ ᱟᱨᱮ, ᱵᱟᱵᱩᱞᱟᱞ ᱢᱟᱨᱟᱱᱰᱤ ᱪᱮᱫ ᱪᱤᱠᱟᱹᱭᱟ ᱵᱟᱭ ᱪᱤᱠᱟᱹᱭᱟ, ᱩᱱᱤ ᱟᱭᱟᱜ ᱵᱮᱯᱟᱨ ᱠᱟᱱᱟ᱾ ᱤᱧ ᱫᱚ ᱩᱱᱤ ᱴᱷᱮᱱ ᱨᱚᱨᱚᱲ ᱪᱮᱫᱟᱜ ᱤᱧ ᱪᱟᱞᱟᱜᱼᱟ? ᱟᱨ ᱚᱠᱚᱭ ᱠᱚᱠᱚ ᱠᱩᱥᱤᱭᱟᱜᱼᱟ, ᱤᱧ ᱫᱚ ᱩᱱᱠᱩ ᱪᱮᱫᱟᱜ ᱤᱧ ᱢᱟᱱᱟ ᱠᱚᱣᱟ? ᱚᱠᱚᱭ ᱠᱚ ᱪᱮᱫ ᱟᱠᱚ, ᱪᱮᱫ ᱟᱠᱚ᱾ ᱤᱧ ᱫᱚ ᱢᱮᱱᱟ, ᱟᱞᱮ ᱥᱟᱱᱛᱟᱲ ᱯᱟᱨᱜᱟᱱᱟ ᱡᱚᱵᱚᱨᱡᱚᱥᱛᱤ ᱟᱞᱚᱯᱮ ᱛᱷᱚᱯᱟᱣ ᱟᱞᱮᱭᱟ, ᱵᱟᱥ᱾ ᱵᱟ, ᱡᱚᱵᱚᱨᱡᱚᱥᱛᱤ ᱫᱚ ᱵᱟᱝ, ᱡᱟᱦᱟᱸᱭ ᱦᱳᱭᱛᱚ ᱥᱟᱱᱛᱟᱲ ᱯᱟᱨᱜᱟᱱᱟ ᱚᱞᱪᱤᱠᱤ ᱠᱚ ᱯᱟᱲᱦᱟᱜ ᱠᱟᱱᱟ ᱛᱚ᱾ ᱟᱫᱚ ᱥᱟᱱᱛᱟᱲ ᱯᱟᱨᱜᱟᱱᱟ ᱚᱞᱪᱤᱠᱤ ᱫᱚ ᱵᱟᱠᱚ ᱯᱟᱲᱦᱟᱜ ᱠᱟᱱᱟ, ᱥᱟᱱᱛᱟᱲ ᱯᱟᱨᱜᱟᱱᱟ ᱫᱮᱵᱽᱱᱟᱜᱚᱨᱤ ᱞᱤᱯᱤ ᱪᱟᱞᱟᱜ ᱠᱟᱱᱟ ᱠᱚᱞᱮᱡᱽ ᱤᱭᱩᱱᱤᱵᱷᱟᱨᱥᱤᱴᱤ ᱠᱚᱨᱮ ᱫᱚ᱾ ᱟᱨ ᱵᱟᱝᱟ, ᱥᱟᱱᱛᱟᱲ ᱯᱟᱨᱜᱟᱱᱟ ᱠᱚ ᱯᱟᱲᱦᱟᱜ ᱠᱟᱱᱟ ᱠᱚ, ᱟᱢ ᱫᱚ ᱨᱳᱢᱟᱱ ᱜᱮ ᱛᱟᱦᱮᱱ ᱯᱮ, ᱦᱮᱸ ᱥᱮ? ᱡᱟᱦᱟᱸ ᱟᱨᱮ ᱠᱷᱟᱹᱯᱟᱹᱨᱤ ᱫᱚ ᱵᱟᱝ, ᱟᱞᱮ ᱫᱚ ᱧᱮᱞ ᱢᱮ, ᱟᱞᱮ ᱫᱚ ᱨᱳᱢᱟᱱ ᱞᱤᱯᱤ ᱫᱚ ᱵᱟᱞᱮ ᱢᱮᱱ ᱠᱟᱫᱟ, ᱟᱞᱮ ᱨᱳᱢᱟᱱ ᱞᱮ ᱪᱟᱞᱟᱣᱟ, ᱚᱱᱟ ᱫᱚ ᱵᱟᱞᱮ ᱢᱮᱱ ᱠᱟᱫᱟ᱾ ᱟᱞᱮ ᱫᱚᱞᱮ ᱢᱮᱱ ᱠᱟᱫᱟ ᱫᱮᱣᱱᱟᱜᱽᱨᱤ ᱞᱤᱯᱤ ᱯᱟᱲᱦᱟᱜ ᱦᱩᱭᱩᱜ ᱠᱟᱱ ᱛᱟᱞᱮᱭᱟ, ᱚᱱᱟ ᱠᱤᱛᱟᱹᱵ ᱡᱚᱛᱚ ᱥᱠᱩᱞ ᱨᱮ ᱦᱟᱹᱴᱤᱧ ᱠᱟᱱᱟ ᱟᱨ ᱡᱚᱛᱚ ᱥᱠᱩᱞ ᱨᱮᱠᱚ ᱯᱟᱲᱦᱟᱜ ᱠᱟᱱᱟ ᱠᱚ, ᱚᱱᱟ ᱛᱮᱜᱮ ᱦᱚᱲ ᱠᱚ, ᱟᱞᱮ ᱫᱚ ᱨᱳᱢᱟᱱ ᱨᱮᱱᱟᱜ ᱫᱚ ᱵᱟᱪᱚᱞᱮ ᱢᱮᱱᱮᱫ ᱠᱟᱱ, ᱨᱳᱢᱟᱱ ᱨᱮᱱᱟᱜ ᱢᱟ ᱜᱟᱞᱢᱟᱨᱟᱣ ᱜᱮ ᱵᱟᱝ ᱦᱩᱭᱩᱜ ᱠᱟᱱ᱾ ᱟᱢ ᱫᱚ ᱟᱪᱪᱷᱟ, ᱨᱳᱢᱟᱱ ᱴᱷᱤᱠ᱾ ᱚᱠᱟ ᱠᱷᱚᱱ ᱟᱹᱜᱩᱭ ᱠᱟᱫᱟ? ᱛᱚ ᱵᱟᱝ ᱜᱮ, ᱟᱯᱮ ᱫᱚ ᱫᱮᱵᱽᱱᱟᱜᱚᱨᱤ ᱵᱟᱞᱟ ᱫᱚ ᱫᱮᱵᱽᱱᱟᱜᱚᱨᱤ ᱵᱟᱞᱟ ᱛᱟᱦᱮᱱ ᱯᱮ, ᱦᱮᱸ ᱥᱮ? ᱟᱨ ᱡᱟᱦᱟᱸᱭ ᱠᱚ ᱚᱞᱪᱤᱠᱤ ᱵᱟᱞᱟ ᱟᱯᱮ ᱢᱟ ᱧᱮᱞ ᱢᱮ, ᱡᱩᱫᱤ ᱡᱟᱦᱟᱱᱟᱜ ᱞᱤᱯᱤᱢ ᱵᱤᱨᱳᱫᱟ ᱥᱮ ᱡᱟᱦᱟᱱᱟᱜ, ᱦᱮᱸ, ᱞᱤᱯᱤ ᱜᱮ, ᱵᱷᱟᱥᱟ ᱨᱮᱱᱟᱜ ᱫᱚ ᱵᱟᱹᱧ ᱢᱮᱱᱟ, ᱡᱟᱦᱟᱱ ᱞᱤᱯᱤᱢ ᱵᱤᱨᱳᱫ ᱠᱷᱟᱱ, ᱛᱚᱵᱮ ᱠᱷᱟᱱ ᱫᱚ ᱟᱢ ᱯᱮᱭᱟ ᱞᱤᱯᱤ ᱵᱮᱥ ᱞᱮᱠᱟ ᱵᱟᱰᱟᱭ ᱡᱟᱹᱨᱩᱲ ᱠᱟᱱ ᱛᱟᱢᱟ᱾ ᱪᱮᱫ ᱞᱮᱠᱟ ᱚᱞᱪᱤᱠᱤ ᱦᱩᱭᱱᱟ, ᱫᱮᱵᱽᱱᱟᱜᱚᱨᱤ ᱦᱩᱭᱱᱟ, ᱨᱳᱢᱟᱱ ᱞᱤᱯᱤ ᱦᱩᱭᱱᱟ᱾ ᱛᱚᱵᱮ ᱜᱮ ᱡᱟᱦᱟᱸᱴᱟᱜ ᱞᱤᱯᱤ ᱨᱮ ᱚᱠᱟ ᱵᱷᱩᱞ ᱦᱮᱱᱟᱜ ᱠᱷᱟᱱ, ᱚᱱᱟ ᱡᱤᱱᱤᱥ ᱫᱚᱢ ᱥᱟᱵ ᱧᱟᱢᱟᱢ᱾ ᱟᱨ ᱡᱩᱫᱤ ᱱᱚᱣᱟ ᱠᱚ ᱯᱮᱭᱟ ᱞᱤᱯᱤ ᱵᱟᱢ ᱵᱟᱲᱟᱭ ᱠᱷᱟᱱ ᱫᱚ ᱵᱷᱩᱞ ᱫᱚ ᱵᱟᱝ ᱧᱟᱢᱚᱜᱼᱟ᱾ ᱟᱞᱮ ᱫᱚ ᱡᱚᱛᱚ ᱞᱤᱯᱤ ᱞᱮ ᱵᱟᱲᱟᱭᱟ, ᱚᱞᱪᱤᱠᱤ ᱦᱚᱸᱞᱮ ᱵᱟᱲᱟᱭᱟ, ᱫᱮᱵᱽᱱᱟᱜᱚᱨᱤ ᱦᱚᱸᱞᱮ ᱵᱟᱲᱟᱭᱟ, ᱟᱨ ᱨᱳᱢᱟᱱ ᱞᱤᱯᱤ ᱦᱚᱸᱞᱮ ᱵᱟᱲᱟᱭᱟ᱾ ᱚᱱᱟᱛᱮ ᱵᱷᱩᱞ ᱧᱟᱢᱚᱜ ᱠᱟᱱ ᱛᱮᱜᱮ ᱞᱮ ᱵᱤᱨᱳᱫᱷᱟ᱾ ᱢᱮᱱᱠᱷᱟᱱ ᱟᱯᱮ ᱫᱚ ᱵᱟᱯᱮ ᱵᱟᱲᱟᱭ ᱤᱭᱟᱹᱛᱮ ᱵᱟᱯᱮ ᱵᱤᱨᱳᱫᱷ ᱫᱟᱲᱮᱭᱟᱜ ᱠᱟᱱᱟ ᱥᱮ ᱵᱟᱯᱮ ᱵᱩᱡᱽ ᱫᱟᱲᱮᱭᱟᱜ ᱠᱟᱱᱟ᱾ ᱟᱫᱚ ᱚᱱᱮ ᱨᱚᱜᱷᱩᱱᱟᱛᱷ ᱢᱩᱨᱢᱩ ᱢᱮᱱᱟᱜᱼᱟ, ᱨᱚᱜᱷᱩᱱᱟᱛᱷ ᱢᱩᱨᱢᱩ ᱢᱮᱱ ᱟᱠᱟᱫ ᱞᱮᱠᱟ, ᱟᱯᱮ ᱫᱚ ᱩᱱᱤ ᱨᱮᱱ ᱢᱤᱨᱩ ᱠᱟᱱᱟ ᱯᱮ, ᱢᱤᱨᱩ ᱪᱮᱬᱮ, ᱩᱱᱠᱩ ᱦᱟᱧᱪᱟ ᱨᱮᱱ ᱢᱤᱨᱩ, ᱩᱱᱠᱩ ᱠᱟᱱᱟ ᱯᱮ᱾ ᱢᱮᱱᱠᱷᱟᱱ ᱟᱯᱮᱭᱟᱜ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱱᱚᱣᱟ ᱫᱚ ᱢᱤᱨᱩ ᱞᱮᱠᱟ ᱯᱮ ᱨᱟᱴᱟᱣ ᱪᱟᱵᱟᱣ ᱠᱟᱫᱟ᱾ ᱩᱱᱤ ᱢᱟᱱᱛᱟᱨᱮ ᱪᱮᱫ ᱠᱟᱜ ᱯᱮᱭᱟ, ᱵᱟᱥ᱾ ᱯᱟᱲᱦᱟᱜ ᱯᱮ, ᱯᱟᱲᱦᱟᱜ ᱯᱮ, ᱚᱱᱟ ᱤᱭᱟᱹ ᱜᱮ ᱫᱮᱵᱽᱱᱟᱜᱚᱨᱤ ᱯᱟᱲᱦᱟᱜ ᱯᱮ, ᱟᱯᱮ ᱫᱚ ᱚᱱᱟ ᱜᱮ ᱯᱟᱲᱦᱟᱜ ᱯᱮ, ᱞᱮᱠᱤᱱ ᱚᱞᱪᱤᱠᱤ ᱫᱚ ᱪᱟᱞᱟᱜ ᱜᱮᱭᱟ᱾ ᱟᱨ ᱚᱱᱟ ᱟᱯᱮ ᱦᱚᱸ ᱫᱮᱵᱽᱱᱟᱜᱚᱨᱤ ᱯᱟᱲᱦᱟᱜ ᱯᱮ, ᱟᱨᱮ ᱚᱞᱪᱤᱠᱤ ᱵᱟᱵᱟ, ᱪᱟᱞᱟᱜ ᱠᱷᱟᱡ ᱫᱚ ᱪᱟᱞᱟᱜᱼᱟ, ᱛᱚᱵᱮ ᱪᱤᱠᱟ ᱞᱟᱹᱜᱤᱫ ᱮᱢ ᱯᱷᱳᱱ ᱠᱟᱣᱫᱤᱧᱟ? ᱛᱟᱦᱮᱸ ᱦᱚᱪᱚ ᱜᱮ ᱪᱮᱫᱟᱜ ᱮᱢ ᱯᱷᱳᱱ ᱫᱟ? ᱮᱱᱠᱷᱟᱱ ᱫᱚ ᱟᱯᱮ ᱫᱚ ᱵᱟᱝ ᱵᱤᱨᱳᱫᱷ ᱫᱚᱨᱠᱟᱨ, ᱟᱞᱮ ᱦᱚᱸ, ᱟᱯᱮ ᱫᱚ ᱟᱞᱮ ᱫᱚ ᱡᱚᱵᱚᱨᱫᱚᱥᱛᱤ ᱯᱮ ᱛᱷᱚᱯᱟᱣ ᱟᱞᱮ ᱠᱷᱟᱡ ᱫᱚᱞᱮ ᱵᱤᱨᱳᱫᱷ ᱜᱮᱭᱟᱞᱮ, ᱥᱟᱯᱷᱟ ᱠᱟᱛᱷᱟ᱾ ᱟᱫᱚ ᱢᱟ, ᱯᱟᱲᱦᱟᱣ ᱥᱟᱱᱟ ᱢᱮᱭᱟ ᱯᱟᱲᱦᱟᱜ, ᱵᱟᱝ ᱯᱟᱲᱦᱟᱣ ᱥᱟᱱᱟ ᱢᱮᱭᱟ, ᱟᱨ ᱩᱱ ᱫᱚ ᱚᱱᱟ ᱫᱚ ᱟᱞᱮᱭᱟᱜ ᱵᱮᱯᱟᱨ ᱠᱟᱱᱟ, ᱚᱱᱟ ᱫᱚ ᱞᱟᱹᱞᱟᱹᱭ ᱵᱟᱝ ᱦᱩᱭᱩᱜᱼᱟ᱾ ᱦᱳᱭ, ᱟᱫᱚ ᱮᱱᱠᱷᱟᱱ ᱱᱤᱛᱚᱜ ᱱᱚᱜᱼᱚᱭ ᱥᱟᱱᱛᱟᱲᱤ ᱯᱟᱹᱨᱥᱤ ᱨᱮᱱᱟᱜ ᱚᱞᱪᱤᱠᱤ ᱫᱚ ᱪᱟᱞᱟᱜ ᱜᱮᱭᱟ, ᱟᱨ ᱱᱚᱣᱟ ᱫᱚ ᱱᱚᱜᱼᱚᱭ ᱛᱚ ᱪᱟᱞᱟᱜᱼᱟ ᱵᱟᱝ ᱪᱟᱞᱟᱜᱼᱟ, ᱚᱱᱟ ᱫᱚ ᱟᱞᱮ ᱞᱮ ᱵᱟᱲᱟᱭᱟ᱾ ᱟᱯᱮ ᱴᱷᱮᱱ ᱫᱚ ᱪᱟᱞᱟᱜ ᱜᱮᱭᱟ᱾ ᱟᱯᱮ ᱩᱲᱤᱥᱥᱟ ᱨᱮ ᱪᱮᱫᱟᱜ ᱯᱮ ᱪᱟᱞᱟᱣ ᱦᱚᱪᱚ ᱫᱟᱲᱮᱭᱟᱜ ᱠᱟᱱᱟ? ᱟᱯᱮ ᱪᱮᱫᱟᱜ ᱚᱸᱰᱮ ᱟᱯᱮᱭᱟᱜ ᱨᱟᱡᱽ ᱵᱷᱟᱥᱟ ᱵᱟᱯᱮ ᱵᱮᱱᱟᱣ ᱫᱟᱲᱮᱭᱟᱜ ᱠᱟᱱᱟ? ᱥᱮ ᱦᱮᱸ? ᱦᱮᱢᱚᱱᱛ ᱥᱚᱨᱠᱟᱨᱮ ᱪᱟᱹᱞᱩᱭᱟ, ᱟᱫᱚ ᱟᱯᱮ ᱫᱚ ᱟᱞᱚᱯᱮ ᱯᱟᱲᱦᱟᱜᱼᱟ᱾ ᱵᱟᱝ, ᱟᱯᱮ ᱪᱮᱫᱟᱜ ᱩᱲᱤᱥᱥᱟ ᱨᱮ ᱵᱟᱯᱮ ᱪᱟᱞᱟᱣ ᱫᱟᱲᱮᱭᱟᱜ ᱠᱟᱱᱟ? ᱢᱟᱥᱮ ᱚᱱᱟ ᱠᱟᱛᱷᱟ ᱞᱟᱹᱭ ᱞᱮᱢ᱾ ᱵᱟᱝᱜᱮ, ᱟᱯᱮ ᱫᱚ ᱦᱮᱢᱚᱱᱛ ᱥᱚᱨᱮᱱ ᱥᱚᱨᱠᱟᱨᱮ ᱪᱟᱹᱞᱩᱭᱟ, ᱟᱯᱮ ᱫᱚ ᱟᱞᱚᱯᱮ ᱯᱟᱲᱦᱟᱜᱼᱟ, ᱦᱩᱭᱱᱟ? ᱵᱟᱝ, ᱟᱯᱮ ᱩᱲᱤᱥᱥᱟ ᱨᱮ ᱪᱮᱫᱟᱜ ᱵᱟᱯᱮ ᱪᱟᱞᱟᱣ ᱫᱟᱲᱮᱭᱟᱜ ᱠᱟᱱᱟ ᱦᱳ? ᱱᱚᱣᱟ ᱡᱷᱟᱲᱠᱷᱚᱸᱰ ᱵᱟᱠᱷᱨᱟ ᱥᱮ ᱥᱟᱱᱛᱟᱲ ᱯᱟᱨᱜᱟᱱᱟ ᱞᱟᱹᱜᱤᱫ ᱪᱮᱫᱟᱜ ᱯᱮ ᱫᱚᱱ ᱵᱟᱲᱟᱭᱮᱫᱟ? ᱵᱟᱝᱟ, ᱵᱮᱝᱜᱚᱞ ᱨᱮ ᱪᱟᱞᱟᱜ ᱠᱟᱱᱟ, ᱩᱲᱤᱥᱥᱟ ᱨᱮ ᱪᱟᱞᱟᱜ ᱠᱟᱱᱟ, ᱱᱚᱰᱮ ᱵᱤᱦᱟᱨ ᱨᱮ ᱪᱟᱞᱟᱜ ᱠᱟᱱᱟ, ᱡᱷᱟᱲᱠᱷᱚᱸᱰ ᱨᱮ ᱪᱟᱞᱟᱜ ᱠᱟᱱᱟ᱾ ᱵᱮᱝᱜᱚᱞ ᱨᱮᱦᱚᱸ ᱠᱚ ᱵᱚᱱᱫ ᱠᱟᱫᱟ ᱠᱚ, ᱚᱠᱚᱭ ᱞᱟᱹᱭᱟᱢ ᱠᱟᱱᱟ ᱪᱟᱞᱟᱜ ᱠᱟᱱᱟ? ᱚᱠᱚᱭ ᱞᱟᱹᱭᱫᱟ ᱵᱮᱝᱜᱚᱞ ᱨᱮᱠᱚ ᱵᱚᱱᱫ ᱠᱟᱫᱟ? ᱵᱟᱠᱷᱟᱱ ᱩᱲᱤᱥᱥᱟ ᱨᱮᱦᱚᱸ ᱵᱟᱝ ᱪᱟᱞᱟᱜ ᱠᱟᱱᱟ, ᱵᱮᱝᱜᱚᱞ ᱨᱮᱦᱚᱸ ᱵᱟᱝ ᱦᱩᱭ ᱠᱟᱱᱟ᱾ ᱠᱷᱟᱹᱞᱤ ᱟᱹᱣᱲᱤ ᱜᱮ ᱛᱤᱱᱟᱹᱜ ᱮᱲᱮ ᱠᱟᱛᱷᱟ ᱯᱮ ᱨᱚᱲᱟ᱾ ᱢᱮᱱ ᱯᱮ ᱟᱥᱟᱢ ᱨᱮ ᱪᱟᱞᱟᱜ ᱠᱟᱱᱟ, ᱵᱟᱝᱞᱟᱫᱮᱥ ᱨᱮ ᱪᱟᱞᱟᱜ ᱠᱟᱱᱟ, ᱵᱷᱩᱴᱟᱱ ᱨᱮ ᱪᱟᱞᱟᱜ ᱠᱟᱱᱟ, ᱛᱚᱵᱮ ᱦᱟᱱᱟ ᱱᱮᱯᱟᱞ ᱨᱮ ᱪᱟᱞᱟᱜ ᱠᱟᱱᱟ, ᱮᱠᱮᱱ ᱟᱹᱣᱲᱤ ᱠᱟᱛᱷᱟ᱾ ᱠᱷᱟᱹᱞᱤ ᱠᱚ ᱜᱷᱳᱥᱱᱟ ᱠᱟᱫᱟ, ᱱᱤᱛ ᱦᱚᱸ ᱵᱟᱝ ᱞᱟᱹᱜᱩ ᱠᱟᱱᱟ᱾ ᱚᱱᱟ ᱞᱟᱹᱜᱩ ᱫᱚ ᱩᱱᱟᱹᱜ ᱩᱥᱟᱹᱨᱟ ᱵᱟᱝ ᱦᱩᱭᱩᱜᱼᱟ᱾ ᱟᱪᱪᱷᱟ, ᱦᱟᱯᱮ, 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 ᱟᱢ ᱟᱢ ᱪᱮᱫ ᱮᱢ ᱞᱟᱹᱭ ᱠᱮᱫᱟ, ᱵᱮᱝᱜᱚᱞ ᱨᱮ ᱵᱟᱝ ᱪᱟᱞᱟᱜ ᱠᱟᱱᱟ ᱵᱟᱝ? ᱵᱟᱝ ᱪᱟᱞᱟᱜ ᱠᱟᱱᱟ᱾ ᱵᱮᱝᱜᱚᱞ ᱨᱮ, ᱤᱭᱟᱹ, ᱟᱨᱮ, ᱯᱟᱲᱦᱟᱣ ᱵᱟᱲᱟ ᱠᱟᱱ ᱛᱟᱦᱮᱸ ᱠᱟᱱ ᱜᱮᱭᱟ ᱠᱚ, ᱤᱧ ᱦᱚᱸ ᱵᱮᱝᱜᱚᱞ ᱨᱮᱜᱤᱧ ᱛᱟᱦᱮᱱ ᱠᱟᱱᱟ, ᱵᱟᱲᱟᱭ? ᱟᱪᱪᱷᱟ᱾ ᱤᱧ ᱦᱚᱸ ᱥᱤᱭᱟᱞᱫᱟ ᱨᱤᱧ ᱛᱟᱦᱮᱱᱟᱹᱧ᱾ ᱟᱪᱪᱷᱟ, ᱴᱷᱤᱠ ᱜᱮᱭᱟ, ᱤᱭᱟᱹ, ᱟᱨ ᱚᱠᱟ ᱠᱚ ᱠᱚᱞᱮᱡᱽ ᱨᱮ ᱯᱟᱲᱦᱟᱣ ᱦᱩᱭᱩᱜ ᱠᱟᱱᱟ, ᱚᱱᱟ ᱦᱚᱸ ᱵᱟᱝᱜᱟᱞ ᱨᱮ ᱤᱧ ᱡᱚᱛᱚᱧ ᱵᱟᱲᱟᱭ ᱜᱤᱭᱟᱹᱧ, ᱵᱟᱲᱟᱭ? ᱚᱱᱟᱛᱮ ᱟᱞᱚᱢ ᱞᱟᱹᱭᱟᱹᱧᱟ᱾ ᱦᱟᱯᱮ, ᱦᱟᱯᱮ, ᱦᱟᱯᱮ᱾ ᱟᱢ ᱡᱟᱦᱟᱸᱢ ᱞᱟᱹᱭᱫᱟ ᱡᱮ ᱵᱮᱝᱜᱚᱞ ᱨᱮ ᱵᱟᱝ ᱪᱟᱞᱟᱜ ᱠᱟᱱᱟ ᱥᱟᱱᱛᱟᱲᱤ, ᱵᱟᱝ ᱥᱮ? ᱵᱟᱝ, ᱟᱭᱥᱮ ᱫᱚ ᱯᱟᱲᱦᱟᱣ ᱫᱚ ᱦᱩᱭᱩᱜ ᱠᱟᱱ ᱜᱮᱭᱟ, ᱜᱚᱴᱟ ᱡᱟᱭᱜᱟ ᱫᱚ ᱵᱟᱝ ᱦᱩᱭᱩᱜ ᱠᱟᱱᱟ, ᱡᱟᱭᱜᱟ ᱡᱟᱭᱜᱟ ᱨᱮ ᱤᱭᱩᱱᱤᱵᱷᱟᱨᱥᱤᱴᱤ ᱦᱮᱱᱟᱜᱼᱟ, ᱚᱱᱟ ᱠᱚᱨᱮ ᱯᱟᱲᱦᱟᱣ ᱦᱩᱭᱩᱜ ᱠᱟᱱᱟ, ᱴᱷᱤᱠ? ᱡᱟᱦᱟᱸᱭ ᱥᱴᱩᱰᱮᱱᱴ ᱱᱤᱛᱚᱜ ᱵᱤᱮᱥᱥᱤ ᱨᱮᱠᱚ ᱯᱟᱲᱦᱟᱜ ᱠᱟᱱᱟ, ᱵᱤᱮᱥᱥᱤ ᱨᱮ, ᱴᱷᱤᱠ ᱜᱮᱭᱟ? ᱦᱮᱸ, ᱴᱷᱤᱠ ᱜᱮᱭᱟ᱾ ᱟᱢ ᱡᱟᱦᱟᱸᱭ ᱵᱤᱮᱥᱥᱤ ᱵᱟᱸᱠᱩᱲᱟ ᱤᱭᱩᱱᱤᱵᱷᱟᱨᱥᱤᱴᱤ, ᱦᱮᱸ, ᱵᱟᱲᱟᱭ ᱜᱤᱭᱟᱹᱧ᱾ ᱵᱟᱸᱠᱩᱲᱟ ᱦᱚᱸᱧ ᱵᱟᱲᱟᱭ ᱜᱮᱭᱟ, ᱢᱮᱪᱮᱫᱟ ᱥᱩᱨ ᱨᱮ ᱦᱮᱱᱟᱜ, ᱚᱱᱟ ᱦᱚᱸᱧ ᱵᱟᱲᱟᱭ ᱜᱤᱭᱟᱹᱧ, ᱦᱮᱸ᱾ ᱟᱪᱪᱷᱟ, ᱴᱷᱤᱠ ᱜᱮᱭᱟ᱾ ᱦᱮᱸ, ᱤᱱᱟᱹ ᱠᱟᱛᱮ ᱱᱚᱰᱮ ᱪᱮᱫ ᱠᱚ ᱢᱮᱱᱟ, ᱟᱪᱪᱷᱟ, ᱦᱟᱯᱮ, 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 ᱟᱢ ᱟᱞᱚᱢ ᱜᱮᱫᱟ, ᱤᱧ ᱵᱟᱸᱠᱩᱲᱟ ᱤᱭᱩᱱᱤᱵᱷᱟᱨᱥᱤᱴᱤ ᱜᱤᱫᱽᱨᱟᱹ᱾ যে ব্যক্তির সঙ্গে আপনি কথা বলছেন, তিনি আপনার কলটি হোল্ডে রেখেছেন।